ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱱᱟᱢ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱡᱤᱭᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱟᱯᱮ ᱡᱚᱛᱚ ᱠᱚ ᱡᱤᱥᱩ ᱢᱟᱨᱟᱝ᱾ ᱟᱯᱮ ᱡᱚᱛᱚ ᱦᱚᱲ ᱚᱠᱚᱭ ᱛᱤᱦᱤᱧ ᱯᱮ ᱱᱚᱣᱟ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱥᱮᱞᱮᱫ ᱟᱠᱟᱱ ᱟᱨ ᱤᱥᱚᱨᱟᱜ ᱠᱟᱛᱷᱟ ᱪᱮᱫ ᱞᱟᱹᱜᱤᱫ ᱛᱤᱦᱤᱧ ᱯᱮ ᱡᱟᱨᱣᱟ ᱟᱠᱟᱱ, ᱵᱟᱝᱞᱟᱫᱮᱥ ᱠᱷᱚᱡ, ᱱᱮᱯᱟᱞ ᱠᱷᱚᱡ, ᱵᱷᱟᱨᱚᱛ ᱫᱤᱥᱚᱢ ᱠᱷᱚᱡ ᱟᱯᱮ ᱛᱤᱱᱟᱹᱜ ᱦᱚᱲ ᱯᱮ ᱡᱟᱨᱣᱟ ᱟᱠᱟᱱ, ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱨ ᱤᱥᱚᱨᱟᱜ ᱠᱟᱛᱷᱟ ᱟᱸᱡᱚᱢ ᱞᱟᱦᱟᱨᱮ, ᱡᱚᱛᱚ ᱠᱷᱚᱡ ᱞᱟᱦᱟᱨᱮ ᱫᱮᱞᱟ ᱵᱚᱱ ᱠᱚᱭ ᱡᱚᱝᱟ, ᱡᱮᱢᱚᱱ ᱤᱥᱚᱨᱟᱜ ᱫᱟᱭᱟ, ᱤᱥᱚᱨᱟᱜ ᱵᱷᱚᱨ ᱡᱮᱢᱚᱱ ᱵᱚᱱ ᱟᱴᱠᱟᱨ ᱧᱟᱢ᱾ ᱫᱮᱞᱟ ᱵᱚᱱ ᱠᱚᱭ ᱡᱚᱝᱟ᱾ ᱪᱚᱴ ᱥᱮᱨᱢᱟ ᱨᱮ ᱢᱮᱱᱟᱢ, ᱫᱟᱭᱟ ᱟᱨ ᱫᱩᱞᱟᱹᱲ ᱛᱮ ᱯᱮᱨᱮᱡ, ᱡᱟᱭᱡᱩᱜᱽ ᱦᱟᱹᱵᱤᱡ ᱢᱤᱫ ᱟᱠᱟᱱ ᱛᱟᱦᱮᱱ ᱯᱨᱚᱵᱷᱩ ᱡᱤᱥᱩ, ᱟᱢ ᱧᱩᱛᱩᱢ ᱛᱮ ᱵᱟᱵᱟ ᱴᱷᱮᱱ ᱞᱮ ᱱᱮᱦᱚᱨᱚᱜ ᱠᱟᱱᱟ, ᱠᱚᱭ ᱡᱚᱝ ᱨᱮᱞᱮ ᱦᱮᱡ ᱠᱟᱱᱟ᱾ ᱮᱱᱛᱮ ᱪᱟᱞᱟᱣᱮᱱ ᱫᱤᱱ ᱠᱚᱨᱮ ᱟᱢᱟᱜ ᱨᱩᱠᱷᱤᱭᱟᱹ ᱟᱨ ᱡᱚᱜᱟᱣ ᱨᱮᱭᱟᱜ ᱛᱤ ᱞᱮ ᱟᱴᱠᱟᱨ ᱧᱟᱢ ᱟᱠᱟᱫᱟ᱾ ᱟᱢ ᱞᱮ ᱥᱟᱨᱦᱟᱣ ᱢᱮ ᱠᱟᱱᱟ᱾ ᱮᱱᱛᱮ ᱯᱨᱚᱵᱷᱩ, ᱛᱮᱦᱮᱧᱟᱜ ᱫᱤᱱ ᱟᱢ ᱜᱮ ᱱᱮᱸᱰᱟᱣ ᱞᱮᱫᱟ ᱟᱨᱮᱢ ᱮᱢ ᱠᱟᱣ ᱞᱮᱭᱟ, ᱡᱮᱢᱚᱱ ᱟᱢᱟᱜ ᱡᱤᱣᱮᱫ ᱠᱟᱛᱷᱟ ᱠᱚ ᱟᱸᱡᱚᱢ ᱛᱮ ᱟᱞᱮᱭᱟᱜ ᱟᱛᱢᱟ ᱨᱮ, ᱟᱞᱮᱭᱟᱜ ᱦᱚᱲᱢᱚ ᱦᱟᱹᱴᱤᱧ ᱨᱮ ᱫᱟᱲᱮ ᱞᱮ ᱧᱟᱢ ᱟᱨ ᱟᱢᱟᱜ ᱢᱟᱱ ᱟᱨ ᱢᱚᱦᱤᱢᱟ ᱞᱟᱹᱜᱤᱫ ᱱᱚᱣᱟ ᱫᱷᱟᱹᱨᱛᱤ ᱴᱩᱰᱟᱹᱝ ᱨᱮ ᱡᱟᱣ ᱦᱤᱞᱳᱜ ᱯᱨᱚᱵᱷᱩ ᱞᱮ ᱛᱟᱲᱟᱢ ᱤᱫᱤ ᱫᱟᱲᱮᱭᱟᱜ, ᱚᱱᱟ ᱞᱟᱹᱜᱤᱫ ᱛᱮ ᱟᱢᱮᱢ ᱜᱚᱲᱚ ᱞᱮ, ᱚᱱᱟ ᱞᱟᱹᱜᱤᱫ ᱛᱮ ᱡᱚᱛᱚ ᱦᱚᱲ ᱞᱮ ᱡᱟᱨᱣᱟ ᱟᱠᱟᱱᱟ᱾ ᱟᱨ ᱞᱮ ᱠᱚᱭᱮᱜ ᱠᱟᱱᱟ ᱯᱨᱚᱵᱷᱩ, ᱟᱢ ᱜᱮ ᱟᱞᱮ ᱢᱤᱢᱤᱫ ᱠᱚ ᱥᱟᱶᱛᱮ ᱛᱟᱦᱮᱱ ᱢᱮ᱾ ᱛᱤᱨᱮ ᱟᱢᱟᱜ ᱠᱟᱛᱷᱟᱧ ᱨᱚᱲ ᱮᱫᱟ ᱯᱨᱚᱵᱷᱩ, ᱚᱱᱟ ᱠᱟᱛᱷᱟ ᱨᱚᱲ ᱨᱮ ᱟᱢ ᱜᱮ ᱯᱨᱚᱵᱷᱩ ᱟᱢᱟᱜ ᱟᱛᱢᱟ ᱦᱚᱛᱮ ᱛᱮ, ᱟᱢᱟᱜ ᱡᱤᱣ ᱦᱚᱛᱮ ᱛᱮ, ᱥᱚᱱᱚᱛ ᱡᱤᱣ ᱦᱚᱛᱮ ᱛᱮ ᱟᱞᱮ ᱢᱤᱢᱤᱫ ᱠᱚ ᱥᱟᱶᱛᱮ ᱟᱢ ᱜᱮ ᱜᱟᱞᱢᱟᱨᱟᱜ ᱢᱮ ᱟᱨ ᱜᱚᱲᱚ ᱟᱞᱮ ᱢᱮ᱾ ᱯᱨᱚᱵᱷᱩ, ᱡᱟᱹᱥᱛᱤ ᱪᱮᱫ ᱤᱧ ᱠᱚᱭᱟ, ᱱᱤᱭᱟᱹ ᱠᱚᱭ ᱡᱚᱝ ᱤᱧ ᱱᱮᱦᱚᱨᱮᱫ ᱠᱟᱱᱟ ᱱᱚᱣᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱹᱰᱤ ᱢᱚᱡᱽ ᱠᱟᱛᱷᱟ ᱠᱟᱱᱟ ᱡᱮ ᱟᱵᱚ ᱡᱚᱛᱚ ᱦᱚᱲ ᱱᱚᱣᱟ ᱦᱳᱯ ᱯᱷᱚᱨ ᱥᱟᱱᱛᱟᱞ ᱪᱮᱱᱮᱞ ᱢᱟᱫᱽᱫᱷᱚᱢ ᱛᱮ ᱡᱟᱣ ᱢᱚᱝᱜᱚᱞᱵᱟᱨ ᱟᱨ ᱥᱩᱠᱚᱞᱵᱟᱨ ᱦᱤᱞᱳᱜ ᱵᱚᱱ ᱦᱮᱡ ᱧᱟᱯᱟᱢᱚᱜ ᱠᱟᱱᱟ, ᱤᱥᱚᱨᱟᱜ ᱠᱟᱛᱷᱟ ᱠᱷᱚᱡ ᱵᱚᱱ ᱪᱮᱪᱮᱫ ᱠᱟᱱᱟ᱾ ᱟᱨ ᱚᱱᱟ ᱥᱟᱶ ᱥᱟᱶᱛᱮ ᱢᱟᱹᱦᱱᱟᱹ ᱨᱮ ᱢᱤᱫ ᱫᱷᱟᱣ ᱥᱩᱠᱚᱞᱵᱟᱨ, ᱯᱟᱹᱦᱤᱞ ᱥᱩᱠᱚᱞᱵᱟᱨ ᱦᱤᱞᱳᱜ ᱟᱵᱚ ᱫᱚ ᱠᱚᱭ ᱡᱚᱝ ᱞᱟᱹᱜᱤᱫ ᱦᱚᱸ ᱵᱚᱱ ᱯᱮᱱᱮ ᱫᱤᱥᱚᱢ ᱠᱷᱚᱡ ᱵᱚᱱ ᱡᱟᱨᱣᱟᱜ ᱠᱟᱱᱟ, ᱡᱮᱢᱚᱱ ᱟᱵᱚᱣᱟᱜ ᱚᱠᱟᱴᱟᱜ ᱥᱚᱢᱟᱡᱽ ᱠᱟᱱᱟ, ᱚᱱᱟ ᱥᱚᱢᱟᱡᱽ ᱨᱮ ᱢᱤᱫᱴᱮᱱ ᱚᱱᱠᱟᱱᱟᱜ ᱦᱟᱦᱟᱲᱟ ᱠᱟᱹᱢᱤ ᱦᱩᱭᱩᱜ, ᱡᱮ ᱡᱚᱛᱚ ᱦᱚᱲ, ᱡᱚᱛᱚ ᱞᱮᱠᱟᱱᱟᱜ ᱵᱮᱫᱷᱚᱨᱚᱢ ᱠᱷᱚᱡ, ᱠᱟᱹᱭ ᱜᱷᱟᱹᱴ ᱠᱷᱚᱡ, ᱟᱨ ᱡᱚᱛᱚ ᱞᱮᱠᱟᱱᱟᱜ ᱛᱚᱱᱚᱞ ᱠᱷᱚᱡ ᱡᱮᱢᱚᱱ ᱡᱚᱛᱚ ᱦᱚᱲ ᱥᱟᱹᱫᱷᱤᱱ ᱨᱮᱭᱟᱜ ᱠᱚ ᱟᱴᱠᱟᱨ ᱠᱚ ᱧᱟᱢ᱾ ᱟᱨ ᱚᱱᱠᱟ ᱞᱮᱠᱟᱛᱮ ᱟᱵᱚᱣᱟᱜ ᱥᱚᱢᱟᱡᱽ ᱢᱤᱫᱴᱮᱡ ᱥᱚᱱᱚᱛ ᱥᱚᱢᱟᱡᱽ ᱡᱤᱥᱩ ᱢᱟᱹᱥᱤᱭᱟᱜ ᱫᱟᱲᱮ ᱛᱮ, ᱡᱤᱥᱩ ᱢᱟᱹᱥᱤᱭᱟᱜ ᱢᱟᱭᱟᱢ ᱛᱮ ᱡᱮᱢᱚᱱ ᱦᱩᱭᱩᱜ, ᱚᱱᱟ ᱞᱟᱹᱜᱤᱫ ᱛᱮᱵᱚᱱ ᱠᱩᱨᱩᱢᱩᱴᱩᱭᱮᱫᱟ, ᱩᱱᱤ ᱴᱷᱮᱱ ᱵᱚᱱ ᱱᱮᱦᱚᱨᱚᱜ ᱠᱟᱱᱟ᱾ ᱟᱨ ᱤᱥᱚᱨᱟᱜ ᱠᱟᱛᱷᱟ ᱟᱸᱡᱚᱢ ᱛᱮ ᱟᱵᱚ ᱵᱚᱱ ᱤᱥᱚᱨᱟᱜ ᱫᱟᱲᱮ ᱵᱚᱱ ᱟᱴᱠᱟᱨ ᱧᱟᱢ ᱫᱟᱲᱮᱭᱟᱜᱼᱟ᱾ ᱟᱫᱚ ᱫᱮᱞᱟ, ᱛᱮᱦᱮᱧᱟᱜ ᱤᱥᱚᱨᱟᱜ ᱠᱟᱛᱷᱟ ᱚᱠᱟᱴᱟᱜ ᱧᱟᱢᱚᱜᱚᱜ ᱠᱟᱱᱟ, ᱚᱠᱟ ᱠᱷᱚᱡ ᱤᱧ ᱨᱚᱲ ᱞᱟᱹᱜᱤᱫ ᱤᱧ ᱠᱩᱨᱩᱢᱩᱴᱩᱭᱮᱫᱟ, ᱚᱱᱟ ᱫᱚ ᱠᱟᱱᱟ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ 3 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ 15 ᱠᱟᱹᱞᱤ ᱦᱟᱹᱵᱤᱡ ᱛᱮᱦᱮᱧ ᱯᱟᱲᱦᱟᱣᱮᱫ ᱛᱟᱵᱚᱱᱟ᱾ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ ᱛᱮᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ 15 ᱠᱟᱹᱞᱤ ᱦᱟᱹᱵᱤᱡ᱾ ᱱᱚᱰᱮ ᱱᱚᱝᱠᱟ ᱚᱞ ᱠᱟᱱᱟ, ᱯᱷᱟᱨᱤᱥᱤ ᱠᱚ ᱢᱩᱫᱽ ᱨᱮᱱ ᱱᱤᱠᱳᱫᱤᱢᱩᱥ ᱧᱩᱛᱩᱢᱟᱭᱤᱡ ᱢᱤᱫ ᱦᱚᱲᱮ ᱛᱟᱦᱮᱸ ᱠᱟᱱᱟ, ᱚᱠᱚᱭ ᱫᱚ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹᱭᱮ ᱛᱟᱦᱮᱸ ᱠᱟᱱ᱾ ᱱᱩᱭ ᱫᱚ ᱢᱤᱫ ᱧᱤᱫᱟᱹ ᱡᱤᱥᱩ ᱴᱷᱮᱱᱮ ᱦᱮᱡ ᱮᱱᱟ ᱟᱨᱮ ᱢᱮᱛᱟᱫᱮᱭᱟ, ᱮ ᱜᱩᱨᱩ, ᱟᱞᱮ ᱞᱮ ᱵᱟᱰᱟᱭ ᱜᱮᱭᱟ ᱟᱢ ᱫᱚ ᱤᱥᱥᱚᱨ ᱴᱷᱮᱱ ᱠᱷᱚᱱ ᱦᱮᱡ ᱟᱠᱟᱱ ᱢᱤᱫᱴᱮᱱ ᱪᱤᱪᱤᱫᱤᱡ ᱠᱟᱱᱟᱢ᱾ ᱮᱱᱛᱮ ᱟᱢᱮᱢ ᱠᱟᱹᱢᱤᱭᱮᱫ ᱱᱚᱣᱟ ᱠᱚ ᱪᱤᱱᱦᱟᱹ ᱫᱚ ᱚᱠᱚᱭ ᱦᱚᱸ ᱚᱦᱚᱭ ᱠᱟᱹᱢᱤ ᱫᱟᱲᱮ ᱞᱮᱭᱟ, ᱤᱥᱥᱚᱨ ᱩᱱᱤ ᱥᱟᱶᱛᱮ ᱟᱞᱚᱭ ᱛᱟᱦᱮᱱ ᱠᱷᱟᱱ᱾ ᱡᱤᱥᱩᱭᱮ ᱨᱚᱲ ᱨᱩᱣᱟᱹᱲ ᱠᱮᱫᱟ, ᱥᱟᱹᱨᱤ ᱥᱟᱹᱨᱤ ᱜᱮᱧ ᱢᱮᱛᱟᱢ ᱠᱟᱱᱟ, ᱡᱟᱦᱟᱸᱭ ᱡᱩᱫᱤ ᱵᱟᱭ ᱡᱟᱱᱟᱢ ᱟᱨᱚ ᱞᱮᱱᱠᱷᱟᱱ, ᱤᱥᱥᱚᱨᱟᱜ ᱨᱟᱡᱚᱥᱴᱤ ᱫᱚ ᱚᱦᱚᱭ ᱧᱮᱞ ᱫᱟᱲᱮ ᱞᱮᱭᱟ᱾" ᱱᱤᱠᱳᱫᱮᱢᱩᱥ ᱫᱚᱭ ᱢᱮᱱ ᱠᱮᱫᱟ, "ᱢᱤᱫᱴᱮᱱ ᱦᱟᱲᱟᱢ ᱦᱚᱲ ᱫᱚ ᱵᱟᱦᱟᱞᱟ ᱪᱤᱠᱟᱛᱮᱭᱮ ᱡᱟᱱᱟᱢ ᱫᱟᱲᱮ ᱠᱚᱜᱼᱟ? ᱪᱤᱠᱟ ᱩᱱᱤ ᱫᱚ ᱫᱚᱥᱟᱨ ᱫᱚᱢ ᱟᱡ ᱜᱚᱜᱚᱣᱟᱜ ᱠᱩᱠᱷᱤ ᱨᱮᱭᱮ ᱵᱚᱞᱚ ᱨᱩᱣᱟᱹᱲ ᱠᱚᱜᱼᱟ ᱟᱨ ᱟᱨᱦᱚᱸᱭ ᱡᱟᱱᱟᱢ ᱫᱟᱲᱮ ᱠᱚᱜᱼᱟᱭ?" ᱡᱤᱥᱩᱭᱮ ᱨᱚᱲ ᱨᱩᱣᱟᱹᱲ ᱠᱮᱫᱟ, "ᱥᱟᱹᱨᱤ ᱥᱟᱹᱨᱤ ᱜᱮᱧ ᱢᱮᱛᱟᱢ ᱠᱟᱱᱟ, ᱡᱟᱦᱟᱸᱭ ᱫᱟᱜ ᱟᱨ ᱟᱛᱢᱟ ᱛᱮ ᱵᱟᱭ ᱡᱟᱱᱟᱢ ᱞᱮᱱᱠᱷᱟᱱ, ᱩᱱᱤ ᱫᱚ ᱤᱥᱥᱚᱨᱟᱜ ᱨᱟᱡᱚᱥᱴᱤ ᱨᱮ ᱚᱦᱚᱭ ᱵᱚᱞᱚ ᱫᱟᱲᱮ ᱞᱮᱱᱟ᱾ ᱡᱤᱞ ᱠᱷᱚᱱ ᱡᱟᱱᱟᱢ ᱟᱠᱟᱱᱟᱜ ᱫᱚ ᱡᱤᱞ ᱠᱟᱱᱟ, ᱟᱨ ᱟᱛᱢᱟ ᱠᱷᱚᱱ ᱡᱟᱱᱟᱢ ᱟᱠᱟᱱᱟᱜ ᱫᱚ ᱟᱛᱢᱟ ᱠᱟᱱᱟ᱾ ᱤᱧᱤᱧ ᱢᱮᱛᱟᱢ ᱠᱟᱱ ᱨᱮ, ᱫᱚᱥᱟᱨ ᱫᱚᱢ ᱡᱟᱱᱟᱢᱚᱜ ᱦᱩᱭᱩᱜ ᱛᱟᱯᱮᱭᱟ ᱢᱮᱱᱛᱮ ᱟᱞᱚᱢ ᱦᱟᱦᱟᱲᱟᱜᱼᱟ᱾ ᱦᱚᱭ ᱫᱚ ᱚᱠᱟ ᱥᱮᱡ ᱮ ᱢᱮᱱ ᱡᱚᱝ ᱠᱟᱱ, ᱚᱱᱛᱮᱭᱮ ᱦᱚᱭᱮᱫ ᱠᱟᱱᱟ᱾ ᱟᱢ ᱫᱚ ᱚᱱᱟ ᱨᱮᱭᱟᱜ ᱥᱟᱰᱮ ᱛᱮᱫ ᱮᱢ ᱟᱸᱡᱚᱢᱮᱫ ᱠᱟᱱᱟ, ᱢᱮᱱᱠᱷᱟᱱ ᱵᱟᱢ ᱵᱟᱰᱟᱭᱟ ᱚᱠᱟ ᱠᱷᱚᱱ ᱦᱤᱡᱩᱜ ᱠᱟᱱᱟ ᱥᱮ ᱚᱠᱟᱛᱮ ᱪᱟᱞᱟᱜ ᱠᱟᱱᱟ ᱢᱮᱱᱛᱮ᱾ ᱟᱛᱢᱟ ᱠᱷᱚᱱ ᱡᱟᱱᱟᱢ ᱟᱠᱟᱱ ᱢᱤᱫ ᱠᱮ ᱢᱤᱫ ᱦᱚᱲ ᱦᱚᱸᱠᱚ ᱚᱱᱠᱟ ᱠᱟᱱ ᱜᱮᱭᱟ᱾ ᱱᱤᱠᱳᱫᱮᱢᱩᱥ ᱫᱚᱭ ᱠᱩᱞᱤ ᱨᱩᱣᱟᱹᱲ ᱠᱮᱫᱮᱭᱟ, "ᱪᱤᱠᱟᱛᱮ ᱱᱚᱣᱟ ᱠᱚᱫᱚ ᱦᱩᱭ ᱫᱟᱲᱮᱭᱟᱜᱼᱟ?" ᱡᱤᱥᱩᱭᱮ ᱨᱚᱲ ᱨᱩᱣᱟᱹᱲ ᱠᱮᱫᱟ, "ᱟᱢ ᱫᱚᱢ ᱤᱥᱨᱟᱭᱮᱞ ᱠᱚᱨᱮᱱ ᱜᱩᱨᱩ ᱠᱟᱱᱟ ᱟᱨ ᱱᱚᱣᱟ ᱠᱚ ᱵᱟᱢ ᱵᱟᱰᱟᱭᱟ? ᱥᱟᱹᱨᱤ ᱥᱟᱹᱨᱤ ᱜᱮᱧ ᱢᱮᱛᱟᱢ ᱠᱟᱱᱟ, ᱟᱞᱮ ᱫᱚ ᱚᱠᱟ ᱞᱮ ᱵᱟᱰᱟᱭ, ᱚᱱᱟ ᱵᱟᱵᱚᱛ ᱜᱮᱞᱮ ᱨᱚᱲ ᱮᱫᱟ, ᱟᱨ ᱚᱠᱟ ᱞᱮ ᱧᱮᱞ ᱟᱠᱟᱫ, ᱚᱱᱟ ᱨᱮᱭᱟᱝ ᱜᱮᱞᱮ ᱜᱚᱦᱟᱭᱮᱫᱟ᱾ ᱮᱱᱦᱚᱸ ᱟᱞᱮᱭᱟᱜ ᱜᱚᱦᱟ ᱫᱚ ᱵᱟᱯᱮ ᱟᱛᱟᱝ ᱮᱫᱟ᱾ ᱫᱷᱟᱹᱨᱛᱤ ᱨᱮᱭᱟᱜ ᱵᱟᱵᱚᱛ ᱠᱷᱚᱱ ᱞᱟᱹᱭ ᱟᱯᱮ ᱨᱮ ᱵᱟᱯᱮ ᱯᱟᱹᱛᱭᱟᱹᱣᱟᱹᱧ ᱠᱟᱱ ᱠᱷᱟᱱ, ᱥᱮᱨᱢᱟ ᱨᱮᱭᱟᱜ ᱵᱟᱵᱚᱛ ᱠᱚᱧ ᱞᱟᱹᱭ ᱟᱯᱮ ᱨᱮᱫᱚ, ᱪᱤᱠᱟᱹᱛᱮ ᱦᱟᱞᱮ ᱯᱮ ᱯᱟᱹᱛᱭᱟᱹᱣᱤᱧᱟ? ᱥᱮᱨᱢᱟ ᱛᱮᱫᱚ ᱚᱠᱚᱭ ᱦᱚᱸ ᱵᱟᱠᱚ ᱨᱟᱠᱟᱵ ᱟᱠᱟᱱᱟ᱾ ᱥᱮᱨᱢᱟ ᱠᱷᱚᱱᱮ ᱯᱷᱮᱰ ᱦᱮᱡ ᱟᱠᱟᱱᱤᱡ ᱪᱷᱟᱰᱟ, ᱢᱮᱛᱟᱜ ᱢᱮ, ᱥᱮᱨᱢᱟ ᱨᱮ ᱢᱮᱱᱟᱭᱤᱡ ᱢᱟᱱᱣᱟ ᱦᱚᱯᱚᱱ ᱜᱮ᱾ ᱟᱨ ᱢᱟᱱᱣᱟ ᱦᱚᱯᱚᱱ ᱫᱚ ᱨᱟᱠᱟᱵ ᱚᱪᱚ ᱦᱩᱭᱩᱜ ᱛᱟᱭᱟ᱾ ᱚᱱᱮ ᱪᱮᱫ ᱞᱮᱠᱟ ᱢᱩᱥᱟ ᱫᱚ ᱦᱟᱦᱟᱝᱠᱟᱨ ᱨᱮ ᱵᱤᱧ ᱮ ᱨᱟᱠᱟᱵ ᱞᱮᱫᱮ, ᱡᱮᱢᱚᱱ ᱯᱟᱹᱛᱭᱟᱹᱣ ᱢᱤᱫ ᱠᱮ ᱢᱤᱫ ᱦᱚᱲ ᱫᱚ ᱩᱱᱤ ᱨᱮ ᱡᱟᱭᱡᱩᱜᱽ ᱡᱤᱭᱚᱱ ᱠᱚ ᱧᱟᱢ᱾ ᱟᱫᱚ ᱛᱤᱦᱤᱧ ᱢᱤᱫᱴᱮᱡ ᱟᱹᱰᱤ ᱢᱚᱡᱽ ᱠᱟᱛᱷᱟ ᱟᱵᱚ ᱵᱚᱱ ᱪᱮᱫ ᱫᱟ᱾ ᱡᱤᱥᱩ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ, ᱟᱭᱢᱟ ᱞᱮᱠᱟᱱᱟᱜ ᱦᱟᱦᱟᱲᱟ ᱠᱟᱹᱢᱤ ᱥᱚᱫᱚᱨ ᱠᱮᱫᱟ᱾ ᱡᱟᱹᱨᱩᱲᱟᱜ ᱠᱚ ᱠᱩᱞᱟᱹᱣ ᱦᱚᱪᱚ ᱠᱮᱫ ᱛᱟᱠᱚᱣᱟ᱾ ᱫᱷᱟᱹᱨᱛᱤ ᱨᱮ ᱚᱠᱚᱭ ᱠᱚ ᱪᱮᱫ ᱞᱮᱠᱟᱱᱟᱜ ᱡᱟᱹᱨᱩᱲᱟᱜ ᱨᱮ ᱠᱚ ᱛᱟᱦᱮᱸ ᱠᱟᱱᱟ, ᱨᱮᱸᱜᱮᱡ ᱨᱮᱠᱚ ᱛᱟᱦᱮᱸ ᱠᱟᱱᱟ, ᱡᱚᱢ ᱦᱚᱪᱚ ᱠᱮᱫ ᱠᱚᱣᱟ᱾ ᱟᱨ ᱚᱱᱠᱟ ᱞᱮᱠᱟᱛᱮ ᱡᱤᱥᱩ ᱵᱟᱵᱚᱫ ᱛᱮ ᱟᱭᱢᱟ ᱠᱟᱹᱢᱤ ᱵᱟᱨᱮ ᱛᱮᱵᱚᱱ ᱵᱟᱰᱟᱭ ᱜᱮᱭᱟ᱾ ᱢᱮᱱᱠᱷᱟᱱ ᱡᱤᱥᱩᱭ ᱡᱟᱦᱟᱸᱭ ᱥᱤᱠᱷᱱᱟᱹᱛ ᱦᱚᱸᱭ ᱮᱢ ᱟᱠᱟᱫ ᱠᱚᱣᱟ, ᱚᱱᱟ ᱵᱟᱵᱚᱫ ᱛᱮᱫᱚ ᱛᱤᱱᱟᱹᱜ ᱦᱟᱹᱵᱤᱡ ᱟᱵᱚ ᱫᱚᱵᱚᱱ ᱦᱩᱫᱤᱥ ᱫᱟ? ᱟᱵᱚ ᱢᱟᱥᱤᱦᱤ ᱠᱚ ᱛᱟᱞᱟᱨᱮ ᱡᱩᱫᱤ ᱥᱟᱹᱨᱤ ᱥᱟᱹᱨᱤ ᱢᱟᱥᱤᱦᱤ ᱡᱤᱭᱚᱱ ᱨᱮ, ᱯᱟᱹᱛᱭᱟᱹᱣ ᱨᱮᱭᱟᱜ ᱡᱤᱭᱚᱱ ᱨᱮ ᱡᱩᱫᱤ ᱠᱮᱴᱮᱡᱚᱜ ᱵᱚᱱ ᱢᱮᱱᱮᱫ ᱠᱟᱱ ᱠᱷᱟᱡ, ᱫᱟᱲᱮ ᱵᱚᱱ ᱧᱟᱢ ᱞᱟᱹᱜᱤᱫ ᱠᱩᱨᱩᱢᱩᱴᱩᱭᱮᱫ ᱠᱟᱱ ᱠᱷᱟᱡ, ᱛᱚᱵᱮ ᱚᱱᱟ ᱞᱟᱹᱜᱤᱫ ᱢᱤᱫᱴᱮᱡ ᱟᱹᱰᱤ ᱡᱟᱹᱨᱩᱲ ᱠᱟᱛᱷᱟ ᱠᱟᱱᱟ, ᱚᱠᱟᱴᱟᱜ ᱫᱚ ᱡᱤᱥᱩᱭ ᱟᱵᱚᱭ ᱛᱤᱦᱤᱧ ᱞᱟᱹᱭ ᱟᱵᱚᱱ ᱠᱟᱱᱟ, ᱚᱱᱟ ᱫᱚ ᱠᱟᱱᱟ ᱡᱤᱥᱩᱣᱟᱜ ᱥᱤᱠᱷᱱᱟᱹᱛ, ᱭᱤᱥᱩ ᱠᱤ ᱥᱤᱠᱪᱷᱟ᱾ ᱡᱤᱥᱩ ᱟᱭᱟᱜ ᱥᱮᱣᱟ ᱨᱮ ᱟᱭᱢᱟ ᱡᱤᱱᱤᱥ ᱮ ᱪᱤᱠᱟ ᱠᱮᱫᱟᱭ, ᱦᱟᱦᱟᱲᱟ ᱠᱟᱹᱢᱤ ᱠᱚ ᱥᱚᱫᱚᱨ ᱠᱮᱫᱟᱭ, ᱜᱚᱡ ᱦᱚᱲᱮ ᱡᱤᱣᱤᱫ ᱵᱮᱨᱮᱫ ᱠᱮᱫ ᱠᱚᱣᱟᱭ, ᱫᱟᱜ ᱨᱮᱦᱚᱸ ᱛᱟᱲᱟᱢ ᱠᱮᱫᱟᱭ, ᱟᱨ ᱨᱩᱜᱤ ᱦᱚᱲᱮ ᱵᱩᱜᱤ ᱠᱮᱫ ᱠᱚᱣᱟ᱾ ᱟᱭᱢᱟ ᱦᱟᱦᱟᱲᱟ ᱠᱟᱹᱢᱤ ᱵᱚᱱ ᱟᱸᱡᱚᱢ ᱟᱠᱟᱫᱟ ᱯᱟᱥᱮᱡ᱾ ᱢᱮᱱᱠᱷᱟᱱ ᱡᱤᱥᱩ ᱥᱤᱠᱥᱟ ᱨᱮᱭᱟᱜ ᱦᱚᱸ ᱠᱟᱹᱢᱤᱭᱮᱫ ᱠᱟᱱᱟ, ᱥᱤᱠᱷᱱᱟᱹᱛ ᱦᱚᱸ ᱮᱢ ᱠᱟᱫᱟ᱾ ᱚᱱᱟ ᱵᱟᱵᱚᱫ ᱛᱮ ᱛᱤᱱᱟᱹᱜ ᱦᱟᱹᱵᱤᱡ ᱵᱚᱱ ᱦᱩᱫᱤᱥ ᱠᱟᱫᱟ? ᱛᱤᱦᱤᱧ ᱚᱠᱟᱴᱟᱜ ᱵᱷᱟᱜᱽ ᱵᱚᱱ ᱯᱟᱲᱦᱟᱣᱮᱫ ᱠᱟᱱᱟ, ᱱᱚᱣᱟ ᱵᱷᱟᱜᱽ ᱠᱷᱚᱱ ᱟᱭᱢᱟ ᱵᱤᱥᱚᱭ ᱦᱮᱱᱟᱜᱼᱟ, ᱚᱠᱟᱴᱟᱜ ᱵᱤᱥᱚᱭ ᱛᱮ ᱯᱟᱥᱮᱡ ᱞᱟᱦᱟ ᱨᱮᱦᱚᱸ ᱤᱥᱚᱨᱟᱜ ᱠᱟᱛᱷᱟ ᱦᱚᱛᱮ ᱛᱮᱵᱚᱱ ᱟᱸᱡᱚᱢ ᱠᱟᱫᱟ᱾ ᱢᱮᱱᱠᱷᱟᱱ ᱛᱤᱦᱤᱧ ᱢᱤᱫᱴᱤᱡ ᱠᱟᱛᱷᱟ ᱚᱠᱟᱴᱟᱜ ᱫᱚᱵᱚᱱ ᱪᱮᱫᱟ, ᱟᱨ ᱚᱱᱟ ᱫᱚ ᱠᱟᱱᱟ ᱡᱤᱥᱩᱣᱟᱜ ᱥᱤᱠᱷᱱᱟᱹᱛ᱾ ᱟᱨ ᱡᱤᱥᱩ ᱚᱠᱟᱴᱟᱜ ᱥᱤᱠᱷᱱᱟᱹᱛ ᱨᱮᱭᱟᱜ ᱠᱟᱛᱷᱟᱭ ᱮᱢ ᱠᱮᱫ, ᱚᱠᱟ ᱵᱟᱵᱚᱛ ᱛᱮ ᱥᱤᱠᱷᱱᱟᱹᱛ ᱮ ᱮᱢ ᱠᱮᱫᱟᱭ, ᱢᱤᱫᱴᱤᱡ ᱚᱱᱠᱟᱱ ᱦᱚᱲ ᱥᱚᱸᱜᱮ ᱜᱟᱞᱢᱟᱨᱟᱜ ᱠᱟᱱᱟ, ᱚᱠᱚᱭ ᱫᱚ ᱪᱤᱪᱤᱫᱟᱜ ᱮᱢᱚᱭᱤᱡ ᱦᱚᱲ ᱠᱟᱱᱟᱭ, ᱢᱤᱫᱴᱮᱡ ᱢᱟᱦᱟᱥᱚᱭ ᱞᱮᱠᱟ ᱦᱚᱲ ᱠᱟᱱᱟᱭ, ᱜᱩᱨᱩ ᱠᱟᱱᱟᱭ᱾ ᱩᱱᱤᱭᱮ ᱥᱤᱠᱷᱱᱟᱹᱛ ᱮ ᱮᱢᱟᱭ ᱠᱟᱱᱟ᱾ ᱟᱨ ᱚᱱᱟᱛᱮ ᱵᱟᱰᱟᱭᱚᱜ ᱠᱟᱱᱟ ᱡᱮ ᱥᱤᱠᱷᱱᱟᱹᱛ ᱫᱚ ᱛᱤᱱᱟᱹᱜ ᱡᱟᱹᱨᱩᱲᱟ᱾ ᱡᱤᱥᱩᱣᱟᱜ ᱥᱤᱠᱥᱟ, ᱡᱤᱥᱩᱣᱟᱜ ᱥᱤᱠᱷᱱᱟᱹᱛ ᱫᱚ ᱟᱵᱚ ᱦᱚᱸ ᱟᱸᱡᱚᱢ ᱡᱟᱹᱨᱩᱲ ᱠᱟᱱ ᱛᱟᱵᱚᱱᱟ᱾ ᱵᱤᱱᱟᱹ ᱥᱤᱠᱷᱱᱟᱹᱛ ᱛᱮ ᱟᱵᱚ ᱫᱚ ᱛᱤᱥ ᱨᱮᱜᱮ ᱟᱵᱚᱣᱟᱜ ᱡᱤᱭᱚᱱ ᱨᱮ ᱵᱟᱵᱚᱱ ᱞᱟᱦᱟ ᱫᱟᱲᱮᱭᱟᱜᱼᱟ᱾ ᱞᱮᱠᱤᱱ ᱡᱤᱥᱩ ᱢᱟᱹᱥᱤᱭᱟᱜ ᱦᱟᱦᱟᱲᱟ ᱠᱟᱹᱢᱤ ᱟᱴᱠᱟᱨ ᱠᱟᱛᱮ ᱟᱵᱚ ᱫᱚ ᱛᱤᱥ ᱨᱮᱜᱮ ᱡᱤᱥᱩ ᱥᱟᱢᱟᱝ ᱨᱮ ᱢᱤᱫᱴᱮᱡ ᱫᱷᱚᱨᱚᱢ ᱦᱚᱲ ᱞᱮᱠᱟ ᱛᱮᱫᱚ ᱵᱟᱵᱚᱱ ᱞᱮᱠᱷᱟᱜᱼᱟ᱾ ᱢᱮᱱᱠᱷᱟᱱ ᱩᱱᱤᱭᱟᱜ ᱥᱤᱠᱷᱱᱟᱹᱛ ᱨᱮ ᱡᱟᱣᱜᱮ ᱵᱚᱱ ᱛᱟᱦᱮᱸ ᱞᱮᱱᱠᱷᱟᱱ, ᱛᱚᱵᱮ ᱟᱹᱱᱤᱡ ᱜᱮ ᱟᱵᱚ ᱫᱚ ᱟᱴᱠᱟᱨ ᱫᱟᱲᱮᱭᱟᱜᱼᱟ ᱡᱮ ᱡᱤᱣᱤ ᱛᱮᱭᱟᱜ ᱡᱤᱭᱚᱱ ᱨᱮ ᱟᱵᱚ ᱫᱚᱵᱚᱱ ᱞᱟᱦᱟᱜ ᱠᱟᱱᱟ ᱥᱮ ᱟᱵᱚ ᱫᱚᱵᱚᱱ ᱦᱟᱨᱟ ᱵᱩᱨᱩᱜ ᱠᱟᱱᱟ᱾ ᱜᱤᱫᱽᱨᱟᱹ ᱫᱚ ᱵᱟᱹᱱᱩᱜ ᱵᱚᱱᱟ, ᱢᱮᱱᱠᱷᱟᱱ ᱜᱤᱫᱽᱨᱟᱹ ᱠᱷᱚᱱ ᱛᱷᱚᱲᱟ ᱜᱟᱱ ᱵᱚᱱ ᱦᱟᱨᱟ ᱵᱩᱨᱩ ᱠᱟᱱᱟ ᱟᱨ ᱵᱚᱱ ᱞᱟᱦᱟᱣ ᱠᱟᱱᱟ᱾ ᱡᱤᱣᱤ ᱛᱮᱭᱟᱜ ᱡᱤᱭᱚᱱ ᱨᱮ ᱞᱟᱦᱟᱜ ᱞᱟᱹᱜᱤᱫ ᱫᱚ ᱡᱤᱥᱩᱣᱟᱜ ᱥᱤᱠᱷᱱᱟᱹᱛ ᱫᱚ ᱟᱸᱡᱚᱢ ᱫᱚ ᱟᱹᱰᱤ ᱡᱟᱹᱨᱩᱲᱟ᱾ ᱟᱫᱚ ᱛᱤᱦᱤᱧᱟᱜ ᱵᱷᱟᱜᱽ ᱨᱮ ᱪᱮᱫ ᱵᱚᱱ ᱧᱮᱞ ᱮᱫᱟ? ᱡᱤᱥᱩ ᱢᱟᱹᱥᱤ ᱫᱚ ᱱᱚᱣᱟ ᱡᱟᱭᱜᱟ ᱨᱮ, ᱢᱮᱛᱟᱜ ᱢᱮ, ᱱᱤᱠᱳᱫᱤᱢᱩᱥ ᱢᱤᱫᱴᱮᱡ ᱪᱤᱪᱤᱫ ᱮᱢᱚᱜ ᱦᱚᱲ ᱠᱟᱱᱟᱭ, ᱜᱩᱨᱩ ᱞᱮᱠᱟᱱ ᱦᱚᱲ ᱠᱟᱱᱟᱭ, ᱯᱷᱟᱨᱤᱥᱤ ᱠᱟᱱᱟᱭ᱾ ᱱᱚᱰᱮ ᱢᱮᱱᱫᱟ, ᱯᱷᱟᱨᱤᱥᱤ ᱠᱚ ᱢᱩᱫᱽ ᱨᱮ ᱱᱤᱠᱳᱫᱤᱢᱩᱥ ᱧᱩᱛᱩᱢᱟᱱᱤᱡ ᱢᱤᱫ ᱦᱚᱲᱮ ᱛᱟᱦᱮᱸ ᱠᱟᱱᱟ, ᱚᱠᱚᱭ ᱫᱚ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹᱭ ᱛᱟᱦᱮᱸ ᱠᱟᱱᱟ᱾ ᱢᱮᱛᱟᱜ ᱢᱮ, ᱛᱤᱱᱟᱹᱜ ᱚᱸᱰᱮ ᱥᱤᱠᱷᱱᱟᱹᱛ ᱮᱢᱚᱜ ᱦᱚᱲ ᱠᱟᱱᱟ ᱠᱚ, ᱩᱱᱠᱩ ᱨᱮᱱ ᱥᱚᱨᱫᱟᱨ, ᱩᱱᱠᱩ ᱨᱮᱱ ᱦᱮᱰ ᱠᱟᱱᱟ᱾ ᱟᱨ ᱚᱱᱠᱟᱱ ᱦᱚᱲ ᱯᱨᱚᱵᱷᱩ ᱡᱤᱥᱩ ᱢᱟᱹᱥᱤ ᱴᱷᱮᱱ ᱦᱮᱡ ᱠᱟᱛᱮ ᱥᱤᱠᱷᱱᱟᱹᱛ ᱮ ᱧᱟᱢ ᱮᱫᱟ᱾ ᱡᱤᱥᱩ ᱪᱮᱫ ᱥᱤᱠᱷᱱᱟᱹᱛ ᱮᱢ ᱠᱮᱫᱟ? ᱪᱮᱫ ᱵᱤᱥᱚᱭ ᱨᱮ ᱜᱟᱞᱢᱟᱨᱟᱣ ᱠᱮᱫᱟ? ᱡᱤᱥᱩ ᱜᱟᱞᱢᱟᱨᱟᱣ ᱠᱮᱜᱼᱟᱭ ᱦᱟᱦᱟᱲᱟ ᱠᱟᱹᱢᱤ ᱵᱟᱵᱚᱫ ᱛᱮ᱾ ᱮᱱᱛᱮ ᱱᱩᱭ ᱦᱚᱲ ᱦᱚᱸ ᱢᱮᱱᱮᱫ ᱠᱟᱱ ᱛᱟᱦᱮᱱᱟ ᱡᱮ ᱡᱩᱫᱤ ᱤᱥᱥᱚᱨ ᱟᱢ ᱥᱟᱶᱛᱮ ᱵᱟᱭ ᱛᱟᱦᱮᱸ ᱞᱮᱱ ᱠᱷᱟᱡ, ᱡᱟᱦᱟᱸᱭ ᱦᱚᱲ ᱥᱟᱶᱛᱮ ᱤᱥᱥᱚᱨ ᱵᱟᱭ ᱛᱟᱦᱮᱸ ᱞᱮᱱ ᱠᱷᱟᱡ, ᱩᱱᱤ ᱦᱚᱲ ᱫᱚ ᱱᱚᱝᱠᱟᱱᱟᱜ ᱦᱟᱦᱟᱲᱟ ᱠᱟᱹᱢᱤ ᱫᱚ ᱚᱦᱚᱜᱮ ᱩᱫᱩᱜ ᱫᱟᱲᱮᱭᱟᱜᱼᱟ᱾ ᱡᱤᱥᱩ ᱞᱟᱹᱜᱤᱫ ᱫᱚ ᱟᱹᱰᱤ ᱟᱣᱥᱟᱱ ᱛᱟᱦᱮᱸ ᱠᱟᱱᱟ ᱦᱟᱦᱟᱲᱟ ᱠᱟᱹᱢᱤ ᱵᱟᱵᱚᱫ ᱛᱮ ᱜᱟᱞᱢᱟᱨᱟᱣ ᱞᱟᱹᱜᱤᱫ᱾ ᱢᱮᱱᱠᱷᱟᱱ ᱡᱤᱥᱩ ᱫᱚ ᱚᱱᱟ ᱵᱟᱭ ᱜᱟᱞᱢᱟᱨᱟᱣ ᱞᱮᱫᱟ᱾ ᱡᱤᱥᱩ ᱫᱚ ᱚᱠᱟᱴᱟᱜ ᱠᱟᱹᱢᱤ ᱞᱟᱹᱜᱤᱫ ᱱᱚᱣᱟ ᱫᱷᱟᱹᱨᱛᱤ ᱛᱮ ᱦᱮᱡ ᱞᱮᱱᱟᱭ, ᱚᱱᱟ ᱵᱟᱵᱚᱫ ᱛᱮ ᱜᱟᱞᱢᱟᱨᱟᱣ ᱠᱮᱫᱟᱭ᱾ ᱟᱨ ᱚᱱᱟ ᱠᱟᱹᱢᱤ ᱫᱚ ᱠᱟᱱᱟ ᱱᱟᱣᱟ ᱡᱚᱱᱚᱢ᱾ ᱦᱤᱱᱫᱤ ᱛᱮᱠᱚ ᱢᱮᱛᱟᱜᱼᱟ ᱱᱟᱭᱟ ᱡᱚᱱᱢ᱾ ᱟᱫᱚᱢ ᱥᱟᱱᱛᱟᱞᱤ ᱵᱷᱟᱥᱟ ᱛᱮᱫᱚ ᱠᱚ ᱢᱮᱛᱟᱜᱼᱟ ᱫᱚᱥᱟᱨ ᱫᱷᱟᱣ ᱛᱮ ᱡᱟᱱᱟᱢᱚᱜ᱾ ᱟᱫᱚ ᱛᱤᱦᱤᱧ ᱵᱚᱱ ᱧᱮᱞᱟ ᱡᱮ ᱡᱤᱥᱩ ᱫᱚ ᱪᱮᱫ ᱞᱮᱠᱟᱛᱮ ᱱᱟᱣᱟ ᱡᱚᱱᱚᱢ ᱵᱟᱵᱚᱫ ᱛᱮ ᱱᱚᱰᱮ ᱜᱟᱞᱢᱟᱨᱟᱣ ᱠᱮᱫᱟ, ᱚᱠᱟᱴᱟᱜ ᱱᱤᱠᱳᱫᱤᱢᱩᱥ ᱥᱟᱶᱛᱮ ᱜᱟᱞᱢᱟᱨᱟᱜ ᱠᱟᱱᱟ᱾ ᱢᱮᱱᱠᱷᱟᱱ ᱱᱚᱣᱟ ᱥᱤᱠᱷᱱᱟᱹᱛ ᱫᱚ ᱟᱵᱚ ᱠᱚ ᱞᱟᱹᱜᱤᱫ ᱦᱚᱸ ᱟᱹᱰᱤ ᱢᱟᱨᱟᱝ ᱪᱮᱪᱮᱫᱟᱜ ᱦᱩᱭ ᱫᱟᱲᱮᱭᱟᱜᱼᱟ᱾ ᱟᱫᱚ ᱫᱮᱞᱟ ᱵᱚᱱ ᱧᱮᱞᱟ, ᱱᱟᱣᱟ ᱡᱚᱱᱚᱢ ᱨᱮᱭᱟᱜ ᱮᱛᱚᱦᱚᱵ ᱨᱮ ᱥᱤᱠᱷᱱᱟᱹᱛ ᱮᱢᱚᱜ ᱨᱮ ᱪᱮᱫ ᱞᱟᱹᱭ ᱫᱟᱭ ᱯᱨᱚᱵᱷᱩ? ᱯᱟᱹᱦᱤᱞ ᱠᱟᱹᱞᱤ ᱠᱷᱚᱡ 7 ᱠᱟᱹᱞᱤ ᱦᱟᱹᱵᱤᱡ ᱵᱚᱱ ᱧᱮᱞ ᱞᱮᱠᱷᱟᱡ, ᱯᱟᱹᱦᱤᱞ ᱠᱟᱹᱞᱤ ᱠᱷᱚᱡ 7 ᱠᱟᱹᱞᱤ ᱦᱟᱹᱵᱤᱡ ᱵᱚᱱ ᱧᱮᱞ ᱞᱮᱠᱷᱟᱡ, ᱵᱟᱰᱟᱭᱚᱜ ᱠᱟᱱᱟ ᱡᱮ ᱡᱤᱥᱩ ᱫᱚ ᱱᱟᱣᱟ ᱡᱚᱱᱚᱢ ᱨᱮᱭᱟᱜ ᱡᱟᱹᱨᱩᱲ ᱵᱟᱵᱚᱫ ᱛᱮ ᱜᱟᱞᱢᱟᱨᱟᱜ ᱠᱟᱱᱟ᱾ नए जन्म की जो आवश्यकता है, अति आवश्यकता है, ᱟᱹᱰᱤ ᱛᱮ, ᱟᱹᱰᱤ ᱛᱮᱫ ᱜᱮ ᱡᱟᱹᱨᱩᱲᱟ ᱱᱟᱣᱟ ᱡᱚᱱᱚᱢ᱾ ᱚᱱᱟ ᱵᱟᱵᱚᱫ ᱛᱮ ᱡᱤᱥᱩᱭᱮ ᱜᱟᱞᱢᱟᱨᱟᱜ ᱠᱟᱱᱟ᱾ ᱡᱩᱫᱤ ᱟᱢ ᱴᱷᱮᱡ ᱱᱟᱣᱟ ᱡᱚᱱᱚᱢ ᱨᱮ ᱟᱴᱠᱟᱨ ᱵᱟᱹᱱᱩᱜ ᱠᱷᱟᱡ, ᱛᱮᱦᱮᱧᱟᱜ ᱥᱟᱸᱫᱮᱥ ᱫᱚ ᱟᱢ ᱞᱟᱹᱜᱤᱫ ᱫᱚ ᱟᱹᱰᱤ ᱫᱟᱢᱟᱱᱟᱜ ᱥᱟᱸᱫᱮᱥ ᱠᱟᱱᱟ, ᱟᱹᱰᱤ ᱡᱟᱹᱨᱩᱲ ᱥᱟᱸᱫᱮᱥ ᱠᱟᱱᱟ᱾ ᱟᱨ ᱡᱩᱫᱤ ᱵᱚᱱ ᱧᱟᱢ ᱟᱠᱟᱫ ᱠᱷᱟᱡ ᱱᱟᱣᱟ ᱡᱚᱱᱚᱢ ᱨᱮᱭᱟᱜ ᱟᱴᱠᱟᱨ, ᱱᱟᱣᱟ ᱡᱚᱱᱚᱢ ᱡᱩᱫᱤ ᱟᱵᱚ ᱴᱷᱮᱱ ᱦᱮᱱᱟᱜ ᱠᱷᱟᱡ, ᱛᱚᱵᱮ ᱫᱚ ᱚᱱᱟ ᱢᱤᱫᱴᱮᱡ ᱠᱚᱱᱯᱷᱟᱨᱢᱮᱥᱚᱱ ᱵᱚᱱ ᱧᱟᱢ ᱫᱟᱲᱮᱭᱟᱜᱼᱟ ᱡᱮ ᱡᱤᱥᱩ ᱫᱚ ᱪᱮᱫ ᱞᱟᱹᱭ ᱟᱵᱚᱱ ᱠᱟᱱᱟ᱾ ᱱᱟᱣᱟ ᱡᱚᱱᱚᱢ ᱨᱮᱭᱟᱜ ᱫᱚ ᱡᱟᱹᱨᱩᱲ ᱫᱚ ᱢᱮᱱᱟᱜ ᱛᱟᱵᱚᱱᱟ ᱡᱚᱛᱚ ᱦᱚᱲ ᱞᱟᱹᱜᱤᱫ᱾ ᱟᱨ ᱚᱠᱟᱴᱟᱜ ᱱᱟᱣᱟ ᱡᱚᱱᱚᱢ ᱠᱟᱱᱟ, ᱚᱱᱟ ᱫᱚ ᱡᱟᱦᱟᱸ ᱞᱮᱠᱟ ᱛᱮᱜᱮ ᱦᱩᱭᱩᱜ ᱡᱟᱹᱨᱩᱲ ᱠᱟᱱᱟ, ᱟᱹᱰᱤ ᱡᱟᱹᱨᱩᱲᱟᱜ ᱡᱤᱱᱤᱥ ᱠᱟᱱᱟ᱾ ᱟᱨ ᱱᱟᱣᱟ ᱡᱚᱱᱚᱢ ᱫᱚ ᱚᱱᱟ ᱡᱚᱱᱚᱢ ᱠᱟᱱᱟ, ᱚᱱᱠᱟᱱᱟᱜ ᱡᱚᱱᱚᱢ ᱠᱟᱱᱟ, ᱚᱠᱟᱴᱟᱜ ᱫᱚ ᱪᱚᱴ ᱠᱷᱚᱱ ᱦᱮᱡ ᱟᱠᱟᱱᱟ, ᱪᱚᱴ ᱠᱷᱚᱱ ᱯᱷᱮᱰ ᱟᱠᱟᱱᱟ᱾ ᱱᱚᱣᱟ ᱡᱚᱱᱚᱢ ᱫᱚ ᱱᱚᱣᱟ ᱫᱷᱟᱹᱨᱛᱤ ᱨᱮᱱᱟᱜ ᱟᱹᱨᱤᱪᱟᱹᱞᱤ ᱞᱮᱠᱟ ᱛᱮᱫᱚ ᱵᱟᱝ, ᱢᱮᱱᱠᱷᱟᱱ ᱥᱮᱨᱢᱟ ᱠᱷᱚᱡ, ᱥᱮᱨᱢᱟ ᱵᱟᱵᱟ ᱴᱷᱮᱡ ᱠᱷᱚᱱ ᱱᱚᱣᱟ ᱡᱟᱱᱟᱢ ᱫᱚ ᱦᱮᱡ ᱠᱟᱱᱟ᱾ ᱟᱨ ᱚᱱᱟ ᱜᱮᱠᱚ ᱢᱮᱛᱟᱜᱼᱟ ᱪᱚᱴ ᱠᱷᱚᱱ ᱡᱟᱱᱟᱢ ᱧᱟᱢᱚᱜ ᱜᱮ ᱱᱟᱣᱟ ᱡᱚᱱᱚᱢ ᱫᱚ ᱠᱟᱱᱟ᱾ ᱮᱱᱛᱮ ᱛᱮᱥᱟᱨᱟᱜ ᱠᱟᱹᱞᱤ ᱟᱨ ᱮᱭᱟᱭᱟᱜ ᱠᱟᱹᱞᱤ, 3 ᱠᱟᱹᱞᱤ ᱟᱨ 7 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱤᱫ ᱛᱟᱞᱟ ᱯᱨᱚᱵᱷᱩ ᱡᱤᱥᱩ ᱢᱟᱹᱥᱤᱭᱮ ᱨᱚᱲᱮᱫ ᱠᱟᱱᱟ᱾ ᱡᱤᱥᱩᱭᱮ ᱨᱚᱲ ᱨᱩᱣᱟᱹᱲ ᱠᱮᱫᱟ, "ᱥᱟᱹᱨᱤ ᱥᱟᱹᱨᱤ ᱜᱮᱧ ᱢᱮᱛᱟᱢ ᱠᱟᱱᱟ, ᱡᱟᱦᱟᱸᱭ ᱡᱩᱫᱤ ᱵᱟᱭ ᱡᱟᱱᱟᱢ ᱟᱨᱚ ᱞᱮᱱᱠᱷᱟᱱ ᱤᱥᱥᱚᱨᱟᱜ ᱨᱟᱡᱚᱥᱴᱤ ᱫᱚ ᱚᱦᱚᱭ ᱧᱮᱞ ᱫᱟᱲᱮ ᱞᱮᱭᱟ᱾ ᱤᱱᱟᱹ ᱠᱟᱛᱮ 7 ᱠᱟᱹᱞᱤ ᱨᱮᱵᱚᱱ ᱧᱮᱞ ᱞᱮᱠᱷᱟᱱ, ᱤᱧᱤᱧ ᱢᱮᱛᱟᱢ ᱠᱟᱱ ᱨᱮ ᱫᱚᱥᱟᱨ ᱫᱚᱢ ᱡᱟᱱᱟᱢᱚᱜ ᱦᱩᱭᱩᱜ ᱛᱟᱯᱮᱭᱟ ᱢᱮᱱᱛᱮ ᱟᱞᱚᱢ ᱦᱟᱦᱟᱲᱟᱜᱼᱟ᱾ ᱮᱱᱛᱮ ᱡᱟᱱᱟᱢᱚᱜ ᱛᱮᱜᱮ ᱦᱩᱭᱩᱜᱼᱟ᱾ ᱟᱫᱚ ᱪᱮᱫ ᱦᱩᱭ ᱞᱮᱱᱟ? ᱛᱷᱚᱲᱟ ᱜᱟᱱ ᱪᱮᱫ ᱞᱟᱹᱜᱤᱫ ᱵᱚᱱ ᱠᱩᱨᱩᱢᱩᱴᱩᱭᱟ, ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱱᱚᱰᱮ ᱡᱩᱫᱤ ᱵᱚᱱ ᱧᱮᱞ ᱞᱮᱠᱷᱟᱡ, ᱱᱤᱠᱳᱫᱤᱢᱩᱥ ᱫᱚ, ᱚᱠᱟᱴᱟᱜ ᱱᱤᱠᱳᱫᱤᱢᱩᱥ ᱵᱟᱵᱚᱫ ᱛᱮ ᱱᱚᱰᱮ ᱵᱚᱱ ᱯᱟᱲᱦᱟᱜ ᱠᱟᱱᱟ, ᱪᱮᱫ ᱵᱚᱱ ᱵᱟᱰᱟᱭ ᱧᱟᱢ ᱮᱫᱟ? ᱚᱠᱟᱴᱟᱜ ᱵᱚᱱ ᱯᱟᱲᱦᱟᱣ ᱠᱮᱫ, ᱚᱱᱟᱛᱮ ᱵᱟᱰᱟᱭ ᱧᱟᱢᱚᱜ ᱠᱟᱱᱟ, ᱱᱤᱠᱳᱫᱤᱢᱩᱥ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱟᱨ ᱠᱤᱥᱟᱹᱬ ᱠᱚ ᱦᱚᱲ ᱦᱩᱭ ᱠᱟᱛᱮ ᱨᱮᱦᱚᱸ ᱱᱟᱣᱟ ᱡᱚᱱᱚᱢ ᱫᱚ ᱩᱱᱤ ᱴᱷᱮᱱ ᱫᱚ ᱵᱟᱹᱱᱩᱜᱼᱟ᱾ ᱢᱤᱫᱴᱮᱡ ᱠᱟᱛᱷᱟ ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱴᱟᱠᱟ ᱯᱚᱭᱥᱟ ᱛᱮ, ᱫᱷᱚᱱ ᱫᱚᱣᱞᱚᱛ, ᱵᱮᱝᱠ ᱵᱮᱞᱮᱱᱥ ᱛᱮ, ᱴᱟᱠᱟ ᱯᱚᱭᱥᱟ ᱛᱮ ᱱᱚᱣᱟ ᱫᱷᱟᱹᱨᱛᱤ ᱨᱮᱭᱟᱜ ᱟᱭᱢᱟ ᱡᱤᱱᱤᱥ ᱵᱚᱱ ᱦᱟᱛᱟᱣ ᱫᱟᱲᱮᱭᱟᱜᱼᱟ᱾ ᱱᱚᱣᱟ ᱫᱷᱟᱹᱨᱛᱤ ᱨᱮᱱᱟᱜ ᱟᱭᱢᱟ ᱡᱤᱱᱤᱥ ᱵᱚᱱ ᱠᱤᱨᱤᱧ ᱫᱟᱲᱮᱭᱟᱜᱼᱟ, ᱢᱮᱱᱠᱷᱟᱱ ᱥᱮᱨᱢᱟ ᱨᱮᱱᱟᱜ ᱡᱤᱱᱤᱥ ᱫᱚ ᱵᱟᱵᱚᱱ ᱠᱤᱨᱤᱧ ᱫᱟᱲᱮᱭᱟᱜᱼᱟ᱾ ᱤᱥᱥᱚᱨ ᱴᱷᱮᱡ ᱠᱷᱚᱱ ᱡᱟᱦᱟᱱ ᱡᱤᱱᱤᱥ ᱧᱟᱢ ᱞᱟᱹᱜᱤᱫ ᱵᱚᱱ ᱠᱩᱨᱩᱢᱩᱴᱩᱭᱮᱫ ᱠᱟᱱ ᱠᱷᱟᱡ, ᱚᱱᱟ ᱫᱚ ᱴᱟᱠᱟ ᱯᱚᱭᱥᱟ ᱛᱮ, ᱫᱷᱚᱱ ᱫᱚᱣᱞᱚᱛ ᱛᱮᱫᱚ ᱵᱟᱝ ᱜᱮ ᱧᱟᱢᱚᱜᱚᱜᱼᱟ᱾ ᱱᱤᱠᱳᱫᱤᱢᱚᱥᱟᱜ ᱡᱤᱭᱚᱱ ᱦᱚᱛᱮ ᱛᱮ ᱱᱚᱣᱟ ᱵᱚᱱ ᱵᱟᱰᱟᱭ ᱧᱟᱢ ᱮᱫᱟ᱾ ᱟᱨ ᱱᱚᱝᱠᱟ ᱵᱟᱰᱟᱭᱚᱜ ᱠᱟᱱᱟ, ᱱᱚᱣᱟ ᱵᱚᱱ ᱪᱮᱫ ᱫᱟᱲᱮᱭᱟᱜᱼᱟ ᱱᱚᱰᱮ ᱠᱷᱚᱡ, ᱡᱮ ᱟᱵᱚ ᱴᱷᱮᱱ ᱡᱟᱦᱟᱱ ᱡᱤᱱᱤᱥ ᱜᱮ ᱢᱮᱱᱟᱜ ᱛᱟᱵᱚᱱ, ᱟᱵᱚ ᱴᱷᱮᱱ ᱡᱟᱦᱟᱱᱟᱜ ᱜᱮ ᱢᱮᱱᱟᱜ ᱛᱟᱵᱚᱱ, ᱚᱱᱟ ᱠᱚ ᱡᱤᱱᱤᱥ ᱫᱚ ᱟᱵᱚ ᱫᱚ ᱛᱤᱥ ᱨᱮᱜᱮ ᱵᱟᱭ ᱵᱚᱫᱚᱞ ᱫᱟᱲᱮᱭᱟᱜᱼᱟ᱾ ᱟᱵᱚ ᱴᱷᱮᱱ ᱡᱟᱦᱟᱱ ᱡᱤᱱᱤᱥ ᱜᱮ ᱱᱚᱣᱟ ᱫᱷᱟᱹᱨᱛᱤ ᱨᱮ ᱢᱮᱱᱟᱜ, ᱚᱱᱟ ᱠᱚ ᱡᱤᱱᱤᱥ ᱦᱚᱛᱮ ᱛᱮ ᱟᱵᱚ ᱠᱚᱣᱟᱜ ᱡᱤᱭᱚᱱ ᱫᱚ ᱛᱤᱥ ᱨᱮᱜᱮ ᱵᱟᱝ ᱵᱚᱫᱚᱞᱚᱜᱼᱟ᱾ ᱱᱤᱠᱳᱫᱤᱢᱩᱥ ᱫᱚ ᱱᱤᱛ ᱦᱚᱸ ᱢᱤᱫᱴᱮᱡ ᱠᱟᱹᱭ ᱦᱚᱲ ᱠᱟᱱᱟᱭ᱾ ᱠᱟᱹᱭ ᱦᱚᱲᱮ ᱛᱟᱦᱮᱸ ᱠᱟᱱᱟ ᱱᱤᱛ ᱦᱟᱹᱵᱤᱡ ᱛᱤᱨᱮ ᱡᱤᱥᱩ ᱥᱟᱶᱛᱮ ᱜᱟᱞᱢᱟᱨᱟᱜ ᱠᱟᱱᱟ᱾ ᱵᱮᱥᱟᱠ, ᱴᱟᱠᱟ ᱯᱚᱭᱥᱟ ᱛᱮ ᱱᱚᱣᱟ ᱫᱷᱟᱹᱨᱛᱤ ᱨᱮᱱᱟᱜ ᱡᱤᱱᱤᱥ ᱫᱚᱵᱚᱱ ᱠᱤᱨᱤᱧ ᱫᱟᱲᱮᱭᱟᱜᱼᱟ, ᱢᱮᱱᱠᱷᱟᱱ ᱵᱟᱧᱪᱟᱣ ᱫᱚ ᱵᱟᱵᱚᱱ ᱠᱤᱨᱤᱧ ᱫᱟᱲᱮᱭᱟᱜᱼᱟ᱾ ᱱᱤᱠᱳᱫᱤᱢᱩᱥ ᱫᱚ ᱵᱟᱧᱪᱟᱣ ᱫᱚ ᱵᱟᱭ ᱠᱤᱨᱤᱧ ᱫᱟᱲᱮ ᱠᱮᱭᱟ᱾ ᱫᱚᱥᱟᱨᱟᱜ ᱡᱤᱱᱤᱥ, ᱛᱤᱨᱮᱵᱚᱱ ᱜᱟᱞᱢᱟᱨᱟᱜ ᱠᱟᱱᱟ ᱱᱟᱣᱟ ᱡᱚᱱᱚᱢ ᱨᱮᱭᱟᱜ ᱡᱟᱹᱨᱩᱲ ᱢᱮᱱᱟᱜᱼᱟ᱾ ᱫᱚᱥᱟᱨ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ ᱡᱮ ᱱᱤᱠᱤᱫᱤᱢᱩᱥ ᱫᱚ ᱟᱹᱰᱤ ᱢᱟᱱ ᱟᱨ ᱤᱡᱽᱡᱚᱛ ᱧᱟᱢ ᱣᱟᱞᱟ ᱦᱚᱲ ᱠᱟᱱᱟᱭ, ᱛᱟᱦᱮᱸ ᱠᱟᱱᱟᱭ᱾ ᱢᱤᱫᱴᱮᱡ ᱟᱹᱰᱤ ᱥᱚᱢᱢᱟᱱᱤᱛ ᱦᱚᱲ ᱛᱟᱦᱮᱸ ᱠᱟᱱᱟᱭ, ᱢᱟᱱᱚᱛᱟᱱ ᱦᱚᱲᱮ ᱛᱟᱦᱮᱸ ᱠᱟᱱᱟᱭ᱾ ᱡᱟᱦᱟᱸ ᱛᱤᱨᱮᱜᱮ ᱩᱱᱤ ᱡᱟᱦᱟᱱᱟᱜ ᱰᱟᱦᱟᱨ ᱛᱮᱜᱮ ᱪᱟᱞᱟᱜ ᱠᱟᱱ ᱠᱷᱟᱡ, ᱦᱚᱲ ᱫᱚᱠᱚ ᱧᱮᱞᱮᱭᱟ ᱟᱨ ᱠᱚ ᱥᱟᱨᱦᱟᱣᱮᱭᱟ, ᱡᱚᱦᱟᱨᱟᱭᱟ ᱠᱚ᱾ ᱮᱱᱛᱮ ᱩᱱᱤ ᱴᱷᱮᱡ ᱫᱚ ᱢᱤᱫᱴᱮᱡ ᱞᱮᱠᱟᱛᱮ ᱰᱤᱜᱽᱨᱤ ᱛᱟᱦᱮᱸ ᱠᱟᱱ ᱛᱟᱭᱟ᱾ ᱮᱱᱛᱮ ᱚᱠᱚᱭ ᱢᱚᱦᱟᱥᱚᱭ ᱠᱟᱱᱟ ᱠᱚ, ᱥᱟᱥᱛᱚᱨ ᱨᱮᱱ ᱵᱟᱰᱟᱭ ᱦᱚᱲ ᱠᱟᱱᱟ ᱠᱚ, ᱩᱱᱠᱩ ᱨᱮᱱ ᱢᱩᱠᱷᱤᱭᱟᱹ ᱛᱟᱦᱮᱸ ᱠᱟᱱᱟ᱾ ᱢᱮᱱᱠᱷᱟᱱ ᱢᱤᱫᱴᱮᱡ ᱡᱤᱱᱤᱥ ᱵᱚᱱ ᱱᱚᱰᱮ ᱵᱚᱱ ᱧᱮᱞ ᱫᱟᱲᱮᱭᱟᱜᱼᱟ, ᱚᱠᱟᱴᱟᱜ ᱱᱚᱣᱟ ᱫᱷᱟᱹᱨᱛᱤ ᱨᱮ ᱟᱵᱚ ᱵᱚᱱ ᱧᱟᱢᱮᱫ ᱠᱟᱱ ᱰᱤᱜᱽᱨᱤ, ᱚᱱᱟ ᱠᱚ ᱰᱤᱜᱽᱨᱤ ᱫᱚ ᱛᱤᱥ ᱨᱮᱜᱮ ᱟᱵᱚ ᱵᱟᱭ ᱜᱚᱲᱚ ᱫᱟᱲᱮᱭᱟᱵᱚᱱᱟ ᱵᱟᱧᱪᱟᱣ ᱮᱢᱚᱜ ᱞᱟᱹᱜᱤᱫ᱾ ᱛᱤᱥ ᱨᱮᱜᱮ ᱡᱟᱦᱟᱸ ᱞᱮᱠᱟᱱᱟᱜ ᱰᱤᱜᱽᱨᱤ ᱜᱮ ᱟᱢ ᱴᱷᱮᱱ ᱦᱮᱱᱟᱜ, ᱡᱟᱦᱟᱸ ᱛᱤᱱᱟᱹᱜ ᱟᱢ ᱫᱚ ᱜᱮᱭᱟᱱᱤ ᱯᱚᱱᱰᱤᱛ ᱠᱟᱱᱮᱢ, ᱟᱢ ᱫᱚ ᱛᱤᱥ ᱨᱮᱜᱮ ᱚᱱᱟ ᱠᱚ ᱰᱤᱜᱽᱨᱤ ᱦᱚᱛᱮ ᱛᱮ ᱵᱟᱧᱪᱟᱣ ᱫᱚ ᱵᱟᱢ ᱧᱟᱢ ᱫᱟᱲᱮᱭᱟᱜᱼᱟ᱾ ᱢᱮᱛᱟᱜ ᱢᱮ, ᱚᱱᱟ ᱠᱚ ᱰᱤᱜᱽᱨᱤ ᱫᱚ ᱮᱠᱮᱱ ᱟᱢ ᱫᱚ ᱢᱤᱫᱴᱮᱡ ᱵᱩᱫᱽᱫᱷᱤ ᱮᱢ ᱫᱟᱲᱮᱭᱟᱢᱟ, ᱢᱤᱫᱴᱮᱡ ᱱᱚᱞᱮᱡᱽ ᱮᱢ ᱫᱟᱲᱮᱭᱟᱢᱟ, ᱫᱷᱟᱹᱨᱛᱤ ᱴᱩᱸᱰᱟᱹᱝ ᱨᱮᱱᱟᱜ ᱚᱠᱟ ᱠᱚ ᱜᱮᱭᱟᱱ ᱦᱮᱱᱟᱜᱼᱟ, ᱡᱟᱱᱠᱟᱨᱤ, ᱚᱱᱟ ᱮᱢ ᱫᱟᱲᱮᱭᱟᱢᱟ, ᱢᱮᱱᱠᱷᱟᱱ ᱟᱢᱟᱜ ᱡᱤᱭᱚᱱ ᱫᱚ ᱱᱚᱣᱟ ᱰᱤᱜᱽᱨᱤ ᱫᱚ ᱛᱤᱥ ᱨᱮᱜᱮ ᱵᱟᱭ ᱵᱚᱫᱚᱞ ᱫᱟᱲᱮᱭᱟᱜᱼᱟ᱾ ᱮᱱᱛᱮ ᱱᱤᱠᱳᱫᱤᱢᱚᱥᱟᱜ ᱡᱤᱭᱚᱱ ᱫᱚ ᱚᱱᱟ ᱰᱤᱜᱽᱨᱤ ᱫᱚ ᱵᱟᱭ ᱵᱚᱫᱚᱞ ᱫᱟᱲᱮᱭᱟᱫᱟ᱾ ᱱᱚᱣᱟ ᱫᱷᱟᱹᱨᱛᱤ ᱨᱮ ᱟᱹᱰᱤ ᱢᱚᱡᱽ ᱧᱩᱛᱩᱢ ᱧᱟᱢ, ᱟᱹᱰᱤ ᱯᱷᱮᱢᱟᱥ ᱦᱩᱭᱩᱜ, ᱱᱚᱣᱟ ᱫᱷᱟᱹᱨᱛᱤ ᱨᱮ ᱢᱚᱡᱽ ᱧᱩᱛᱩᱢ ᱮᱢ ᱧᱟᱢ ᱟᱠᱟᱫᱟ, ᱟᱹᱰᱤ ᱡᱟᱹᱥᱛᱤ ᱟᱢ ᱯᱨᱚᱪᱚᱞᱚᱱ ᱠᱟᱱᱟᱢ, ᱦᱚᱲ ᱠᱚ ᱵᱟᱰᱟᱭ ᱠᱟᱜ ᱢᱮᱭᱟ, ᱱᱚᱣᱟ ᱫᱚ, ᱱᱚᱣᱟ ᱨᱮᱭᱟᱜ ᱜᱟᱨᱮᱱᱴᱤ ᱫᱚ ᱵᱟᱝ ᱠᱟᱱᱟ ᱡᱮ ᱟᱢ ᱫᱚ ᱥᱤᱨᱢᱟ ᱨᱮ ᱡᱟᱭᱜᱟᱢ ᱧᱟᱢ ᱠᱟᱫᱟ᱾ ᱱᱚᱣᱟ ᱫᱷᱟᱹᱨᱛᱤ ᱨᱮᱱᱟᱜ ᱢᱚᱡᱽ ᱯᱮᱦᱪᱟᱱᱮᱢ ᱵᱮᱱᱟᱣ ᱟᱨ ᱧᱩᱛᱩᱢᱮᱢ ᱧᱟᱢ ᱟᱠᱟᱫ, ᱟᱭᱢᱟ ᱦᱚᱲ ᱟᱢ ᱠᱚ ᱵᱟᱰᱟᱭ ᱠᱟᱜ ᱢᱮᱭᱟ, ᱟᱭᱢᱟ ᱥᱚᱢᱟᱡᱽ ᱨᱮᱱ ᱦᱚᱲ ᱟᱢ ᱠᱚ ᱵᱟᱰᱟᱭ ᱠᱟᱜ ᱢᱮᱭᱟ, ᱚᱱᱟ ᱫᱚ ᱡᱟᱦᱟᱱ ᱜᱟᱨᱮᱱᱴᱤ ᱵᱟᱝ ᱠᱟᱱᱟ ᱡᱮ ᱟᱢ ᱫᱚ ᱥᱤᱨᱢᱟ ᱨᱮᱦᱚᱸ ᱟᱢᱟᱜ ᱡᱟᱭᱜᱟ ᱢᱮᱱᱟᱜᱼᱟ᱾ ᱟᱫᱚᱢ ᱦᱚᱲ ᱠᱚ ᱠᱩᱨᱩᱢᱩᱴᱩᱭᱟ ᱱᱚᱣᱟ ᱫᱷᱟᱹᱨᱛᱤ ᱨᱮ, ᱡᱮ ᱢᱚᱡᱽ ᱤᱧ ᱧᱮᱞᱚᱜ ᱠᱟᱱᱟ, ᱟᱭᱢᱟ ᱦᱚᱲ ᱠᱚ ᱵᱟᱰᱟᱭ ᱠᱟᱫᱤᱧᱟ, ᱤᱧᱟᱹᱜ ᱧᱩᱛᱩᱢ ᱦᱮᱱᱟᱜᱼᱟ, ᱤᱧ ᱫᱚ ᱱᱚᱣᱟ ᱠᱟᱹᱱᱟᱹᱧ, ᱦᱟᱱᱟ ᱠᱟᱹᱱᱟᱹᱧ᱾ ᱟᱨ ᱚᱱᱟ ᱤᱭᱟᱹᱛᱮ ᱢᱚᱱᱮ ᱢᱚᱱᱮ ᱨᱮᱠᱚ ᱦᱩᱫᱤᱥᱟ, ᱮᱱᱛᱮ ᱫᱷᱟᱹᱨᱛᱤ ᱨᱮ ᱱᱚᱝᱠᱟ ᱩᱱᱟᱹᱜ ᱢᱟᱨᱟᱝ ᱧᱩᱛᱩᱢ ᱢᱮᱱᱟᱜ ᱛᱤᱧᱟᱹ, ᱚᱱᱟ ᱤᱭᱟᱹᱛᱮ ᱥᱮᱨᱢᱟ ᱨᱮᱦᱚᱸ ᱤᱧᱟᱹᱜ ᱧᱩᱛᱩᱢ ᱫᱚ ᱢᱮᱱᱟᱜᱼᱟ᱾ ᱡᱟᱦᱟᱱ ᱡᱟᱹᱨᱩᱲ ᱵᱟᱝ ᱠᱟᱱᱟ᱾ ᱤᱧ ᱵᱟᱹᱧ ᱢᱮᱱᱫᱟ ᱡᱮ ᱫᱷᱟᱹᱨᱛᱤ ᱨᱮ ᱧᱩᱛᱩᱢ ᱧᱟᱢ ᱫᱚ ᱵᱟᱹᱲᱤᱡ ᱜᱮᱭᱟ, ᱥᱮ ᱫᱷᱟᱹᱨᱛᱤ ᱨᱮ ᱟᱢᱟᱜ ᱧᱩᱛᱩᱢ ᱦᱩᱭᱩᱜ, ᱟᱢᱟᱜ ᱯᱟᱦᱪᱟᱱ ᱛᱟᱦᱮᱱ, ᱚᱱᱟ ᱫᱚ ᱵᱟᱹᱲᱤᱡ ᱜᱮᱭᱟ, ᱤᱧ ᱫᱚ ᱚᱱᱟ ᱫᱚ ᱵᱟᱹᱧ ᱢᱮᱱᱫᱟ᱾ ᱡᱟᱹᱨᱩᱲ, ᱧᱩᱛᱩᱢ ᱧᱟᱢ ᱡᱟᱹᱨᱩᱲ ᱠᱟᱱᱟ, ᱯᱟᱦᱪᱟᱱ ᱦᱩᱭᱩᱜ ᱡᱟᱹᱨᱩᱲ ᱠᱟᱱᱟ ᱱᱚᱣᱟ ᱫᱷᱟᱹᱨᱛᱤ ᱨᱮ᱾ ᱱᱚᱣᱟ ᱫᱷᱟᱹᱨᱛᱤ ᱨᱮ ᱟᱫᱚᱨ, ᱢᱟᱱ, ᱤᱡᱽᱡᱚᱛ, ᱥᱚᱢᱢᱟᱱ ᱧᱟᱢ ᱫᱚ ᱢᱚᱡᱽ ᱠᱟᱛᱷᱟ ᱠᱟᱱᱟ, ᱢᱚᱡᱽ ᱠᱟᱛᱷᱟ ᱠᱟᱱᱟ᱾ ᱢᱮᱱᱠᱷᱟᱱ ᱱᱚᱣᱟ ᱫᱷᱟᱹᱨᱛᱤ ᱨᱮᱭᱟᱜ ᱢᱚᱡᱽ ᱧᱩᱛᱩᱢ ᱚᱠᱟᱴᱟᱜ ᱫᱷᱟᱹᱨᱛᱤ ᱨᱮᱱ ᱦᱚᱲ ᱠᱚ ᱦᱚᱛᱮ ᱛᱮᱢ ᱧᱟᱢ ᱟᱠᱟᱫ, ᱚᱱᱟ ᱦᱚᱛᱮ ᱛᱮ ᱟᱢ ᱫᱚ ᱥᱮᱨᱢᱟ ᱨᱮᱫᱚ ᱵᱟᱢ ᱵᱚᱞᱚ ᱫᱟᱲᱮᱭᱟᱜᱼᱟ᱾ ᱱᱚᱣᱟ ᱠᱚ ᱡᱤᱱᱤᱥ ᱟᱢ ᱥᱮᱨᱢᱟ ᱨᱮ ᱡᱟᱭᱜᱟᱭ ᱮᱢᱟᱢᱟ, ᱡᱩᱫᱤ ᱚᱱᱟ ᱯᱟᱹᱛᱭᱟᱹᱣ ᱢᱮᱱᱟᱜ ᱛᱟᱢ ᱠᱷᱟᱡ, ᱛᱚᱵᱮ ᱚᱱᱟ ᱫᱚ ᱟᱹᱰᱤ ᱢᱟᱨᱟᱝ ᱵᱷᱩᱞ ᱨᱮ ᱢᱮᱱᱟᱢᱟ᱾ ᱱᱤᱠᱳᱫᱤᱢᱩᱥ ᱱᱚᱣᱟ ᱫᱷᱟᱹᱨᱛᱤ ᱨᱮ ᱟᱹᱰᱤ ᱤᱡᱽᱡᱚᱛ, ᱟᱹᱰᱤ ᱢᱟᱱ ᱥᱚᱢᱢᱟᱱ ᱧᱟᱢᱮᱫ ᱠᱟᱱ ᱛᱟᱦᱮᱱᱟ, ᱢᱮᱱᱠᱷᱟᱱ ᱥᱮᱨᱢᱟ ᱨᱮᱭᱟᱜ ᱡᱟᱭᱜᱟ ᱨᱮ ᱩᱱᱤ ᱫᱚ ᱱᱤᱛ ᱦᱟᱹᱵᱤᱡ ᱵᱟᱭ ᱵᱚᱞᱚ ᱟᱠᱟᱱ ᱛᱟᱦᱮᱱᱟ᱾ ᱛᱮᱥᱟᱨᱟᱜ ᱡᱤᱱᱤᱥ ᱵᱚᱱ ᱱᱚᱰᱮ ᱵᱚᱱ ᱧᱮᱞ ᱫᱟᱲᱮᱭᱟᱜᱼᱟ, ᱮᱠᱮᱱ ᱩᱱᱤ ᱠᱤᱥᱟᱹᱬ ᱦᱚᱲ ᱠᱟᱱᱟᱭ, ᱚᱱᱠᱟ ᱠᱟᱛᱷᱟ ᱫᱚ ᱵᱟᱝ ᱠᱟᱱᱟ᱾ ᱢᱤᱫᱴᱮᱡ ᱟᱹᱰᱤ ᱤᱡᱽᱡᱚᱛ ᱟᱨ ᱥᱚᱢᱢᱟᱱ ᱮ ᱧᱟᱢ ᱟᱠᱟᱫᱟᱭ, ᱚᱱᱠᱟᱱ ᱦᱚᱲ ᱠᱟᱱᱟᱭ᱾ ᱵᱟᱨᱭᱟ ᱡᱤᱱᱤᱥ ᱵᱚᱱ ᱧᱮᱞ ᱠᱮᱫᱟ᱾ ᱛᱮᱥᱟᱨᱟᱜ ᱡᱤᱱᱤᱥ, ᱱᱚᱣᱟ ᱵᱟᱱᱟᱨ ᱡᱤᱱᱤᱥ ᱦᱚᱛᱮ ᱛᱮ ᱡᱟᱦᱟᱸᱭ ᱥᱮᱨᱢᱟ ᱨᱟᱡᱽ ᱨᱮ ᱡᱟᱭᱜᱟ, ᱥᱮᱨᱢᱟ ᱨᱟᱡᱽ ᱨᱮ ᱚᱠᱟᱴᱟᱜ ᱥᱛᱷᱟᱱ ᱦᱮᱱᱟᱜᱼᱟ, ᱚᱱᱟ ᱧᱟᱢ ᱫᱟᱲᱮᱭᱟᱜᱼᱟ, ᱚᱱᱟ ᱡᱤᱱᱤᱥ ᱫᱚ ᱵᱟᱹᱱᱩᱜᱼᱟ᱾ ᱤᱥᱚᱨᱟᱜ ᱠᱟᱛᱷᱟ ᱨᱮ ᱚᱞ ᱠᱟᱱᱟ, ᱡᱩᱫᱤ ᱵᱚᱱ ᱧᱮᱞ ᱞᱮᱠᱷᱟᱡ, ᱢᱟᱛᱷᱟᱭ ᱚᱞ ᱠᱟᱫ ᱵᱷᱟᱜᱮ ᱥᱚᱢᱵᱟᱫ, ᱢᱟᱛᱷᱟᱭ ᱚᱞ ᱠᱟᱫ ᱵᱷᱟᱜᱮ ᱥᱚᱢᱵᱟᱫ, ᱟᱨ ᱚᱱᱟ 5 ᱦᱟᱹᱴᱤᱧ ᱨᱮᱭᱟᱜ 20 ᱠᱟᱹᱞᱤ ᱨᱮᱵᱚᱱ ᱯᱟᱲᱦᱟᱣ ᱞᱮᱠᱷᱟᱡ, ᱢᱟᱛᱷᱟᱭ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 20 ᱠᱟᱹᱞᱤ ᱨᱮ ᱱᱚᱝᱠᱟ ᱚᱞ ᱠᱟᱱᱟ, ᱮᱱᱛᱮ ᱤᱧᱤᱧ ᱢᱮᱛᱟ ᱯᱮ ᱠᱟᱱᱟ, ᱟᱯᱮᱭᱟᱜ ᱫᱷᱚᱨᱚᱢ ᱫᱚ ᱥᱚᱥᱛᱚᱨ ᱯᱚᱱᱰᱤᱛ ᱠᱚ ᱟᱨ ᱯᱷᱟᱨᱤᱥᱤ ᱠᱚᱣᱟᱜ ᱠᱷᱚᱱ ᱵᱟᱝ ᱥᱚᱨᱚᱥ ᱞᱮᱱ ᱛᱟᱯᱮ ᱠᱷᱟᱱ, ᱥᱮᱨᱢᱟ ᱨᱟᱡᱽ ᱨᱮ ᱟᱯᱮ ᱫᱚ ᱚᱦᱚ ᱯᱮ ᱵᱚᱞᱚ ᱫᱟᱲᱮ ᱞᱮᱱᱟ᱾ ᱪᱮᱫ ᱵᱟᱰᱟᱭᱚᱜ ᱠᱟᱱᱟ ᱱᱚᱣᱟᱛᱮ? ᱛᱮᱥᱟᱨᱟᱜ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ, ᱟᱨ ᱚᱱᱟ ᱫᱚ ᱠᱟᱱᱟ ᱪᱮᱫ? ᱱᱤᱠᱳᱫᱤᱢᱩᱥ ᱫᱚ ᱢᱤᱫᱴᱮᱡ ᱫᱷᱚᱨᱚᱢ ᱦᱚᱲᱮ ᱞᱮᱠᱷᱟᱜ ᱠᱟᱱ ᱛᱟᱦᱮᱱᱟ, ᱢᱤᱫᱴᱮᱡ ᱫᱷᱚᱨᱚᱢ ᱦᱚᱲᱮ ᱛᱟᱦᱮᱸ ᱠᱟᱱᱟ, ᱟᱹᱨᱤᱪᱟᱹᱞᱤ ᱵᱮᱱᱟᱣ ᱪᱟᱞᱟᱣ ᱫᱟᱲᱮᱭᱟᱜ ᱠᱟᱱᱟ, ᱚᱱᱟ ᱞᱮᱠᱟᱛᱮ ᱩᱱᱤ ᱫᱚ ᱫᱷᱚᱨᱚᱢ ᱦᱚᱲᱮ ᱛᱟᱦᱮᱸ ᱠᱟᱱᱟ᱾ ᱱᱤᱠᱳᱫᱤᱢᱩᱥ ᱮᱠ ᱫᱷᱟᱨᱢᱤᱠ ᱵᱮᱠᱛᱤ ᱛᱷᱟ, ᱯᱷᱟᱨᱤᱥᱤ ᱛᱷᱟ᱾ ᱩᱱᱤ ᱫᱚ ᱢᱤᱫᱴᱮᱡ ᱯᱷᱟᱨᱤᱥᱤᱭᱮ ᱛᱟᱦᱮᱸ ᱠᱟᱱᱟ, ᱯᱷᱟᱨᱤᱥᱤ ᱛᱟᱦᱮᱸ ᱠᱟᱱᱟ᱾ ᱪᱮᱫ ᱞᱮᱠᱟ ᱯᱟᱹᱦᱤᱞ ᱠᱟᱹᱞᱤ ᱨᱮᱵᱚᱱ ᱯᱟᱲᱦᱟᱣ ᱮᱫᱟ, ᱯᱷᱟᱨᱤᱥᱤ ᱠᱚ ᱢᱩᱫᱽ ᱨᱮᱱ ᱩᱱᱤ ᱫᱚ ᱛᱟᱦᱮᱸ ᱠᱟᱱᱟ᱾ ᱩᱱᱤ ᱫᱚ ᱚᱠᱟᱴᱟᱜ ᱢᱩᱥᱟ ᱦᱚᱛᱮᱛᱮ ᱵᱮᱵᱚᱥᱛᱷᱟ ᱧᱟᱢ ᱞᱮᱱ, ᱚᱱᱟ ᱵᱮᱵᱚᱥᱛᱷᱟ ᱩᱱᱤ ᱴᱷᱮᱱ ᱛᱟᱦᱮᱸ ᱠᱟᱱᱟ, ᱚᱱᱟ ᱦᱚᱸ ᱢᱟᱱᱟᱣᱮᱫ ᱛᱟᱦᱮᱸ ᱠᱟᱱᱟ, ᱟᱹᱰᱤ ᱢᱚᱡᱽ ᱛᱮ ᱚᱱᱟ ᱪᱟᱞᱟᱣ ᱵᱮᱱᱟᱣᱮᱫ ᱠᱟᱱ ᱛᱟᱦᱮᱱᱟ᱾ ᱩᱱᱤ ᱫᱚ ᱚᱠᱟᱴᱟᱜ ᱫᱟᱥᱣᱟᱱᱥ ᱠᱚ ᱢᱮᱛᱟᱜᱼᱟ, ᱚᱱᱟ ᱦᱚᱸ ᱜᱮᱞ ᱦᱤᱥᱟᱹ, ᱚᱱᱟ ᱦᱚᱸ ᱟᱹᱰᱤ ᱯᱷᱮᱛᱷᱯᱷᱩᱞᱤ, ᱵᱤᱥᱣᱟᱥ ᱡᱳᱜᱽᱭᱚᱛᱟ ᱛᱮ ᱮᱢᱚᱜ ᱠᱟᱱ ᱛᱟᱦᱮᱸ ᱠᱟᱱᱟ᱾ ᱩᱱᱤ ᱫᱚ ᱛᱤᱥ ᱨᱮᱜᱮ ᱡᱟᱦᱟᱸᱭ ᱢᱟᱹᱭᱡᱤ ᱠᱚ ᱥᱟᱶᱛᱮ ᱵᱟᱭ ᱜᱤᱛᱤᱡ ᱞᱮᱱᱟ, ᱢᱤᱫᱴᱮᱡ ᱵᱟᱹᱲᱤᱡ ᱪᱚᱞᱚᱱ ᱨᱮ ᱩᱱᱤ ᱫᱚ ᱵᱟᱭ ᱛᱟᱦᱮᱸ ᱠᱟᱱᱟ᱾ ᱛᱤᱥ ᱨᱮᱜᱮ ᱩᱱᱤ ᱫᱚ ᱠᱟᱹᱭ ᱦᱚᱲ ᱠᱚ ᱥᱚᱢᱯᱚᱨᱠ ᱨᱮ, ᱩᱱᱠᱩ ᱥᱟᱶᱛᱮ ᱡᱟᱦᱟᱸ ᱞᱮᱠᱟᱱᱟᱜ ᱠᱚᱱᱴᱮᱠᱴ ᱨᱮ ᱛᱤᱥ ᱨᱮᱜᱮ ᱵᱟᱭ ᱪᱟᱞᱟᱣ ᱞᱮᱱᱟ᱾ ᱢᱮᱛᱟᱜ ᱢᱮ, ᱵᱟᱦᱨᱤ ᱥᱮᱫ ᱞᱮᱠᱟ ᱛᱮᱫᱚ ᱟᱹᱰᱤ ᱥᱟᱯᱷᱟ ᱥᱟᱹᱯᱷᱤ ᱩᱱᱤ ᱫᱚ ᱡᱤᱭᱚᱱᱮ ᱠᱷᱮᱢᱟᱣᱮᱫ ᱠᱟᱱ ᱛᱟᱦᱮᱱᱟ᱾ ᱢᱮᱛᱟᱜ ᱢᱮ, ᱢᱚᱨᱟᱞ ᱞᱟᱭᱤᱯᱷ, ᱚᱠᱟᱴᱟᱜ ᱱᱟᱭᱛᱤᱠ ᱡᱤᱵᱚᱱ ᱠᱟᱱ ᱛᱟᱭᱟ, ᱚᱱᱟ ᱫᱚ ᱟᱹᱰᱤ ᱢᱚᱡᱽ ᱛᱮ ᱩᱱᱤ ᱫᱚ ᱠᱷᱮᱢᱟᱣᱮᱫ ᱠᱟᱱ ᱛᱟᱦᱮᱸ ᱠᱟᱱᱟ᱾ ᱢᱤᱫᱴᱮᱱ ᱡᱤᱱᱤᱥ ᱵᱚᱱ ᱪᱮᱫ ᱫᱟᱲᱮᱭᱟᱜᱼᱟ, ᱵᱟᱦᱨᱮ ᱞᱮᱠᱟᱛᱮ, ᱵᱟᱦᱨᱮ ᱨᱩᱯ ᱛᱮ ᱦᱚᱲ ᱠᱚ ᱧᱮᱞ ᱫᱟᱲᱮᱭᱟᱜ ᱥᱚᱢᱟᱡᱽ ᱛᱟᱞᱟᱨᱮ ᱵᱟᱦᱨᱮ ᱨᱩᱯ ᱥᱮ ᱢᱚᱡᱽ ᱛᱟᱦᱮᱱ, ᱢᱚᱡᱽ ᱵᱮᱵᱚᱦᱟᱨ ᱫᱚᱦᱚ, ᱚᱱᱟ ᱠᱚᱫᱚ ᱟᱹᱰᱤ ᱵᱷᱟᱜᱮ ᱡᱤᱱᱤᱥ ᱠᱟᱱᱟ, ᱟᱹᱰᱤ ᱵᱷᱟᱜᱮ ᱵᱟᱛ, ᱟᱹᱰᱤ ᱵᱷᱟᱜᱮ ᱠᱟᱛᱷᱟ ᱠᱟᱱᱟ᱾ ᱢᱮᱱᱠᱷᱟᱱ ᱱᱚᱣᱟ ᱠᱚ ᱡᱤᱱᱤᱥ ᱦᱚᱛᱮ ᱛᱮ ᱵᱷᱤᱛᱨᱤ ᱢᱚᱱᱮ ᱨᱮᱭᱟᱜ ᱵᱟᱹᱲᱤᱡᱟᱜ ᱫᱚ ᱛᱤᱥ ᱨᱮᱜᱮ ᱵᱟᱝ ᱥᱟᱯᱷᱟᱜᱼᱟ᱾ ᱵᱟᱦᱨᱮ ᱠᱷᱚᱡ ᱢᱚᱡᱽ ᱧᱮᱞᱚᱜ, ᱵᱟᱦᱨᱮ ᱠᱷᱚᱡ ᱢᱚᱡᱽ ᱵᱮᱵᱚᱦᱟᱨ, ᱥᱚᱢᱟᱡᱽ ᱨᱮ ᱢᱤᱫᱴᱮᱡ ᱢᱚᱡᱽ ᱧᱩᱛᱩᱢ ᱛᱟᱦᱮᱱ, ᱵᱟᱦᱨᱮ ᱠᱷᱚᱱ ᱢᱤᱫᱴᱮᱡ ᱫᱷᱚᱨᱚᱢ ᱦᱚᱲ ᱞᱮᱠᱟᱢ ᱧᱮᱞᱚᱜ ᱠᱟᱱ, ᱚᱱᱟ ᱠᱚ ᱡᱤᱱᱤᱥ ᱫᱚ ᱛᱤᱥ ᱨᱮᱜᱮ ᱚᱠᱟᱴᱟᱜ ᱵᱷᱤᱛᱨᱤ ᱚᱱᱛᱚᱨ ᱨᱮ ᱢᱟᱹᱭᱞᱟᱹ ᱦᱮᱱᱟᱜᱼᱟ, ᱠᱟᱹᱭ ᱦᱮᱱᱟᱜᱼᱟ, ᱚᱱᱟ ᱠᱟᱹᱭ ᱫᱚ ᱚᱦᱚᱜᱮ ᱥᱟᱯᱷᱟ ᱫᱟᱲᱮ, ᱛᱤᱥ ᱨᱮᱜᱮ ᱵᱟᱭ ᱥᱟᱯᱷᱟ ᱫᱟᱲᱮᱭᱟᱜᱼᱟ᱾ ᱟᱨ ᱚᱱᱟ ᱤᱭᱟᱹᱛᱮ ᱱᱚᱰᱮ ᱵᱚᱱ ᱧᱮᱞ ᱮᱫᱟ, ᱱᱤᱠᱳᱫᱤᱢᱩᱥ ᱫᱚ ᱫᱷᱚᱨᱚᱢ ᱦᱚᱲ ᱠᱟᱱ ᱨᱮᱦᱚᱸ, ᱮᱱ ᱨᱮᱦᱚᱸ ᱵᱷᱤᱛᱨᱤ ᱚᱱᱛᱚᱨ ᱢᱚᱱᱮ ᱫᱚ ᱩᱱᱤᱭᱟᱜ ᱫᱚ ᱵᱟᱝ ᱥᱟᱯᱷᱟᱣ ᱠᱟᱱ ᱛᱟᱭᱟ᱾ ᱟᱵᱚ ᱱᱚᱣᱟ ᱫᱷᱟᱹᱨᱛᱤ ᱨᱮ ᱫᱮᱞᱟ ᱟᱞᱚ ᱱᱚᱝᱠᱟ ᱵᱚᱱ ᱛᱟᱦᱮᱱ ᱢᱟ᱾ ᱦᱚᱲ ᱠᱚ ᱥᱟᱢᱟᱝ ᱨᱮ ᱟᱹᱰᱤ ᱢᱚᱡᱽ ᱧᱩᱛᱩᱢ ᱦᱮᱱᱟᱜᱼᱟ᱾ ᱡᱚᱛᱚ ᱞᱮᱠᱟᱱᱟᱜ ᱦᱚᱲ ᱠᱚ ᱧᱮᱞ ᱞᱮᱠᱷᱟᱡ ᱛᱤᱥ ᱜᱮ ᱵᱟᱠᱚ ᱢᱮᱱ ᱫᱟᱲᱮᱭᱟᱜᱼᱟ, "ᱱᱩᱭ ᱫᱚ ᱡᱟᱦᱟᱱᱟᱜ ᱵᱟᱹᱲᱤᱡ ᱮ ᱨᱚᱲ ᱫᱟᱲᱮᱭᱟᱜᱼᱟ᱾" ᱡᱟᱦᱟᱱᱟᱜ ᱵᱟᱹᱲᱤᱡ ᱮ ᱪᱤᱠᱟ ᱫᱟᱲᱮᱭᱟᱜᱼᱟ᱾ ᱵᱟᱦᱨᱮ ᱞᱮᱠᱟᱛᱮ, ᱥᱚᱢᱟᱡᱽ ᱥᱮᱫ ᱞᱮᱠᱟᱛᱮ, ᱥᱚᱢᱟᱡᱟᱜ ᱢᱮᱫ ᱥᱟᱢᱟᱝ ᱨᱮ ᱟᱹᱰᱤ ᱢᱚᱡᱽ ᱦᱚᱲ ᱵᱚᱱ ᱞᱮᱠᱷᱟᱜ ᱠᱟᱱᱟ, ᱡᱟᱹᱨᱩᱲ ᱜᱮᱭᱟ᱾ ᱢᱮᱱᱠᱷᱟᱱ ᱚᱱᱟᱨᱮ ᱟᱸᱥ ᱟᱞᱚᱵᱚᱱ ᱫᱚᱦᱚᱭ ᱢᱟ ᱡᱮ ᱵᱟᱦᱨᱮ ᱨᱮᱱ ᱦᱚᱲ, ᱥᱚᱢᱟᱡᱽ ᱨᱮᱱ ᱦᱚᱲ ᱤᱧ ᱠᱚ ᱢᱤᱛᱟᱹᱧ ᱠᱟᱱᱟ ᱟᱹᱰᱤ ᱢᱚᱡᱽ ᱦᱚᱲ ᱠᱟᱹᱱᱟᱹᱧ, ᱡᱟᱦᱟᱸᱭ ᱥᱚᱸᱜᱮ ᱞᱟᱹᱲᱦᱟᱹᱭ ᱵᱟᱹᱧ ᱞᱟᱹᱲᱦᱟᱹᱭᱟ, ᱡᱟᱦᱟᱸᱭ ᱥᱚᱸᱜᱮ ᱵᱟᱹᱲᱤᱡ ᱵᱟᱹᱧ ᱨᱚᱲ ᱮᱫᱟ᱾ ᱚᱱᱟ ᱫᱚ ᱢᱤᱫᱴᱮᱱ ᱢᱚᱨᱟᱞ ᱵᱷᱮᱞᱤᱭᱩ ᱞᱟᱭᱤᱯᱷ ᱠᱟᱱᱟ, ᱢᱤᱫᱴᱮᱱ ᱱᱳᱭᱛᱤᱠ ᱡᱤᱭᱚᱱᱮᱢ ᱠᱷᱮᱢᱟᱣᱮᱫ ᱠᱟᱱᱟ᱾ ᱢᱮᱱᱠᱷᱟᱱ ᱚᱱᱟ ᱱᱳᱭᱛᱤᱠ ᱡᱤᱭᱚᱱ ᱦᱚᱛᱮ ᱛᱮ ᱡᱩᱫᱤᱢ ᱟᱸᱥ ᱠᱟᱱ ᱠᱷᱟᱡ, ᱱᱚᱣᱟ ᱛᱮᱜᱮ ᱤᱧᱟᱹᱜ ᱵᱷᱤᱛᱨᱤ ᱢᱚᱱᱮ ᱚᱱᱛᱚᱨ ᱨᱮᱭᱟᱜ ᱠᱟᱹᱭ ᱥᱟᱯᱷᱟᱜᱼᱟ, ᱛᱚᱵᱮ ᱫᱚ ᱚᱱᱟ ᱫᱚ ᱵᱟᱝ ᱥᱟᱯᱷᱟᱜᱼᱟ᱾ ᱱᱤᱠᱳᱫᱤᱢᱚᱥᱟᱜ ᱡᱤᱭᱚᱱ ᱟᱵᱚᱭ ᱞᱟᱹᱭ ᱟᱵᱚᱱ ᱠᱟᱱᱟ᱾ ᱟᱨ ᱚᱱᱟ ᱤᱭᱟᱹᱛᱮ ᱱᱟᱣᱟ ᱡᱚᱱᱚᱢ ᱫᱚ ᱟᱹᱰᱤ ᱛᱮ, ᱟᱹᱰᱤ ᱛᱮ ᱡᱟᱹᱨᱩᱲᱟ᱾ ᱫᱚᱥᱟᱨᱟᱜ ᱚᱠᱟᱴᱟᱜ ᱫᱚ ᱱᱚᱰᱮ ᱵᱚᱱ ᱧᱮᱞ ᱧᱟᱢ ᱮᱫᱟ, ᱚᱱᱟ ᱫᱚ ᱠᱟᱱᱟ ᱱᱟᱣᱟ ᱡᱚᱱᱚᱢ ᱵᱟᱵᱚᱛ ᱨᱮᱭᱟᱜ ᱵᱷᱮᱫ, ᱱᱟᱭᱟ ᱡᱚᱱᱚᱢ ᱠᱟ ᱨᱚᱦᱚᱥᱭᱚ᱾ ᱪᱮᱫ ᱨᱚᱦᱚᱥᱭᱚ ᱫᱚ ᱪᱮᱫ ᱠᱟᱱᱟ? ᱚᱱᱟ ᱯᱨᱚᱵᱷᱩ ᱡᱤᱥᱩ ᱢᱟᱹᱥᱤ ᱚᱱᱟ ᱵᱟᱵᱚᱛ ᱛᱮ ᱞᱟᱹᱭ ᱟᱵᱚᱱ ᱠᱟᱱᱟ᱾ 4 ᱠᱟᱹᱞᱤ ᱠᱷᱚᱡ 8 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱚᱠᱟ ᱴᱷᱮᱱ ᱱᱚᱣᱟ ᱵᱟᱰᱟᱭᱚᱜ ᱠᱟᱱᱟ ᱡᱮ ᱛᱤᱨᱮ ᱱᱚᱣᱟ ᱫᱷᱟᱹᱨᱛᱤ ᱨᱮᱭᱟᱜ ᱵᱚᱱ ᱧᱮᱞ ᱞᱮᱠᱷᱟᱡ, ᱱᱚᱣᱟ ᱫᱷᱟᱹᱨᱛᱤ ᱨᱮᱱ ᱰᱚᱠᱴᱚᱨ ᱦᱚᱸ ᱯᱟᱥᱮᱡ ᱚᱠᱟ ᱞᱮᱠᱟᱛᱮ ᱜᱤᱫᱽᱨᱟᱹ ᱵᱮᱱᱟᱜ ᱠᱟᱱᱟ, ᱤᱱᱟᱹ ᱠᱟᱛᱮ ᱩᱱᱤᱭᱟᱜ ᱡᱟᱱᱟᱢ ᱦᱩᱭᱩᱜ ᱠᱟᱱᱟ, ᱚᱱᱟ ᱨᱮᱭᱟᱜ ᱯᱨᱚᱥᱮᱥ ᱪᱮᱫ ᱞᱮᱠᱟ ᱠᱟᱱᱟ, ᱩᱱᱠᱩ ᱚᱯᱟᱨᱮᱥᱚᱱ ᱠᱚ ᱵᱟᱰᱟᱭ ᱜᱮᱭᱟ᱾ ᱢᱮᱱᱠᱷᱟᱱ ᱪᱤᱠᱟᱛᱮ ᱩᱱᱤ ᱡᱟᱱᱟᱢᱚᱜ ᱠᱟᱱᱟ, ᱚᱱᱟ ᱵᱟᱵᱚᱛ ᱛᱮ ᱯᱟᱥᱮᱡ ᱚᱱᱟ ᱨᱮᱭᱟᱜ ᱨᱚᱦᱚᱥᱭᱚ ᱫᱚ ᱰᱚᱠᱴᱚᱨ ᱦᱚᱸ ᱯᱟᱥᱮᱡ ᱵᱟᱭ ᱵᱟᱰᱟᱭᱟ, ᱥᱮ ᱦᱩᱭ ᱫᱟᱲᱮᱭᱟᱜᱼᱟ ᱵᱟᱰᱟᱭ ᱜᱮᱭᱟ, ᱟᱭᱢᱟ ᱯᱟᱲᱦᱟᱣ ᱟᱠᱟᱫ ᱛᱮ᱾ ᱢᱮᱱᱠᱷᱟᱱ ᱤᱥᱥᱚᱨ ᱫᱚ ᱚᱱᱟ ᱠᱷᱚᱡ ᱡᱟᱹᱥᱛᱤ, ᱚᱱᱟ ᱠᱷᱚᱡ ᱵᱟᱹᱲᱛᱤ ᱵᱟᱰᱟᱭᱟ ᱱᱚᱣᱟ ᱫᱷᱟᱹᱨᱛᱤ ᱨᱮᱭᱟᱜ ᱦᱚᱲᱢᱚ ᱨᱮᱭᱟᱜ, ᱦᱚᱲᱢᱚ ᱦᱟᱹᱴᱤᱧ ᱨᱮ ᱚᱠᱟᱴᱟᱜ ᱡᱤᱭᱚᱱ ᱵᱮᱱᱟᱜ ᱠᱟᱱ, ᱚᱱᱟ ᱵᱟᱵᱚᱛ ᱛᱮᱦᱚᱸ, ᱟᱨ ᱚᱱᱟ ᱥᱟᱶ ᱥᱟᱶᱛᱮ ᱟᱵᱚᱣᱟᱜ ᱢᱚᱱᱮ ᱚᱱᱛᱚᱨ ᱨᱮ ᱟᱵᱚᱣᱟᱜ ᱱᱟᱣᱟ ᱡᱚᱱᱚᱢ ᱪᱮᱫ ᱞᱮᱠᱟᱛᱮ ᱦᱩᱭᱩᱜ ᱠᱟᱱᱟ, ᱚᱱᱟ ᱵᱟᱵᱚᱛ ᱛᱮᱦᱚᱸ ᱩᱱᱤ ᱵᱟᱰᱟᱭ ᱜᱮᱭᱟ᱾ ᱱᱚᱰᱮ ᱡᱩᱫᱤ ᱵᱚᱱ ᱧᱮᱞ ᱞᱮᱠᱷᱟᱡ, ᱢᱤᱫ ᱵᱟᱨ ᱡᱤᱱᱤᱥ ᱪᱮᱫ ᱨᱮᱭᱟᱜ ᱦᱮᱱᱟᱜᱼᱟ, ᱚᱠᱟᱴᱟᱜ ᱫᱚ ᱛᱩᱞᱱᱟᱭᱮᱫ ᱠᱟᱱᱟ, ᱥᱚᱢᱟᱱ ᱞᱮᱠᱟ ᱜᱮᱭᱟ᱾ ᱱᱟᱣᱟ ᱡᱚᱱᱚᱢ ᱟᱨ ᱦᱚᱲᱢᱚ ᱛᱮᱭᱟᱜ ᱢᱤᱫᱴᱮᱡ ᱱᱟᱣᱟ ᱵᱟᱞᱮ ᱜᱤᱫᱽᱨᱟᱹᱣᱟᱜ ᱡᱚᱱᱚᱢ, ᱚᱱᱟᱨᱮ ᱪᱮᱫ ᱪᱮᱫ ᱠᱚ ᱥᱚᱢᱟᱱᱛᱟ ᱱᱚᱰᱮ ᱞᱟᱹᱭᱚᱜᱚᱜ ᱠᱟᱱᱟ, ᱚᱱᱟ ᱛᱷᱚᱲᱟ ᱜᱟᱱ ᱵᱚᱱ ᱧᱮᱞᱟ᱾ ᱯᱟᱹᱦᱤᱞ ᱡᱤᱱᱤᱥ, ᱥᱟᱨᱤᱨᱤᱠ ᱡᱟᱱᱟᱢ, ᱢᱮᱛᱟᱜ ᱢᱮ ᱦᱚᱲᱢᱚ ᱨᱮᱭᱟᱜ ᱡᱟᱱᱟᱢ, ᱢᱤᱫᱴᱮᱡ ᱵᱟᱞᱮ ᱜᱤᱫᱽᱨᱟᱹᱣᱟᱜ ᱚᱠᱟᱴᱟᱜ ᱡᱟᱱᱟᱢ, ᱢᱤᱫᱴᱮᱡ ᱡᱤᱭᱚᱱᱮ ᱩᱯᱞᱚᱵᱫᱷ ᱟᱵᱚᱱ ᱠᱟᱱᱟ, ᱢᱤᱫᱴᱮᱡ ᱡᱤᱭᱚᱱ ᱧᱟᱢᱚᱜᱚᱜ ᱠᱟᱱᱟ, ᱢᱤᱫᱴᱮᱡ ᱦᱚᱲᱢᱚ ᱥᱮᱫ ᱞᱮᱠᱟᱛᱮ ᱢᱤᱫᱴᱮᱡ ᱜᱤᱫᱽᱨᱟᱹ ᱡᱟᱱᱟᱢ ᱞᱮᱱᱠᱷᱟᱡ, ᱢᱮᱛᱟᱜ ᱢᱮ, ᱢᱤᱫᱴᱮᱡ ᱡᱤᱭᱚᱱ ᱨᱮᱭᱟᱜ ᱩᱯᱟᱹᱭ ᱦᱩᱭᱱᱟ᱾ ᱥᱟᱨᱤᱨᱤᱠ ᱡᱤᱵᱚᱱ, ᱥᱟᱨᱤᱨᱤᱠ ᱡᱚᱱᱢ, ᱦᱚᱲᱢᱚ ᱥᱮᱫ ᱞᱮᱠᱟᱛᱮ ᱚᱠᱟᱴᱟᱜ ᱡᱟᱱᱟᱢ ᱦᱩᱭᱩᱜ ᱠᱟᱱᱟ, ᱚᱱᱟᱨᱮ ᱢᱤᱫᱴᱮᱡ ᱡᱤᱭᱚᱱ ᱧᱟᱢᱚᱜᱚᱜ ᱠᱟᱱᱟ, ᱮᱠ ᱡᱤᱵᱚᱱ ᱩᱯᱞᱚᱵᱫᱷ ᱦᱳᱛᱤ ᱦᱮ᱾ ᱡᱚᱦᱚᱱ ᱚᱞ ᱠᱟᱫ ᱯᱟᱹᱦᱤᱞ ᱪᱤᱴᱷᱤ, ᱚᱱᱟ 5 ᱦᱟᱹᱴᱤᱧ ᱨᱮᱭᱟᱜ 12 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱵᱚᱱ ᱧᱟᱢ ᱫᱟ, ᱡᱟᱦᱟᱸᱭ ᱴᱷᱮᱡ ᱦᱚᱯᱚᱱ ᱢᱮᱱᱟᱭ ᱠᱷᱟᱡ, ᱩᱱᱤ ᱴᱷᱮᱡ ᱡᱤᱭᱚᱱ ᱢᱮᱱᱟᱜ ᱛᱟᱭᱟ᱾ ᱚᱸᱰᱮ ᱚᱞ ᱠᱟᱱᱟ᱾ ᱫᱚᱥᱟᱨᱟᱜ ᱡᱤᱱᱤᱥ, ᱚᱠᱟᱴᱟᱜ ᱦᱚᱲᱢᱚ ᱥᱮᱫ ᱞᱮᱠᱟᱛᱮ ᱡᱟᱱᱟᱢ ᱦᱮᱱᱟᱜ, ᱢᱤᱫᱴᱮᱡ ᱵᱟᱞᱮ ᱜᱤᱫᱽᱨᱟᱹᱣᱟᱜ ᱡᱟᱱᱟᱢ, ᱚᱱᱟ ᱡᱟᱱᱟᱢ ᱫᱚ ᱢᱤᱫ ᱫᱷᱟᱣ ᱜᱮ ᱦᱩᱭ ᱫᱟᱲᱮᱭᱟᱜᱼᱟ᱾ ᱴᱷᱤᱠ ᱚᱱᱠᱟ ᱜᱮ ᱟᱵᱚᱣᱟᱜ ᱚᱠᱟᱴᱟᱜ ᱡᱤᱣᱤ ᱛᱮᱭᱟᱜ ᱡᱟᱱᱟᱢ ᱠᱟᱱᱟ, ᱡᱤᱣᱤ ᱛᱮᱭᱟᱜ ᱡᱚᱱᱚᱢ ᱠᱟᱱᱟ, ᱚᱠᱟᱴᱟᱜ ᱱᱟᱣᱟ ᱡᱚᱱᱚᱢ ᱠᱚ ᱢᱮᱛᱟᱜ, ᱟᱛᱢᱤᱠ ᱡᱚᱱᱢ, ᱚᱱᱟ ᱦᱚᱸ ᱡᱤᱭᱚᱱ ᱨᱮ ᱢᱤᱫ ᱫᱷᱟᱣ ᱜᱮ ᱦᱩᱭᱩᱜᱼᱟ, ᱵᱟᱨ ᱵᱟᱨ ᱫᱚ ᱵᱟᱝ ᱦᱩᱭᱩᱜᱼᱟ᱾ ᱛᱮᱥᱟᱨᱟᱜ ᱡᱤᱱᱤᱥ, ᱦᱚᱲᱢᱚ ᱥᱮᱫ ᱞᱮᱠᱟᱛᱮ ᱚᱠᱟᱴᱟᱜ ᱡᱟᱱᱟᱢ ᱦᱮᱱᱟᱜᱼᱟ, ᱚᱱᱟ ᱡᱟᱱᱟᱢ ᱞᱟᱹᱜᱤᱫ, ᱚᱱᱟ ᱞᱟᱹᱜᱤᱫ ᱛᱮ ᱢᱤᱫ ᱦᱚᱲ ᱠᱚᱥᱴ ᱧᱟᱢ ᱮᱫᱟ, ᱦᱟᱹᱥᱩᱭ ᱧᱟᱢ ᱮᱫᱟ᱾ ᱢᱮᱛᱟᱜ ᱢᱮ, ᱜᱚᱜᱚ ᱚᱱᱟ ᱞᱟᱹᱜᱤᱫ ᱛᱮ, ᱚᱠᱚᱭ ᱜᱚᱜᱚ ᱜᱤᱫᱽᱨᱟᱹ ᱡᱟᱱᱟᱢ ᱫᱤ ᱠᱟᱱ, ᱩᱱᱤ ᱠᱚᱥᱴᱚᱭ ᱦᱟᱛᱟᱣ ᱮᱫᱟ᱾ ᱟᱨ ᱩᱱᱟᱹᱜ ᱦᱟᱹᱵᱤᱡ ᱚᱱᱟ ᱦᱟᱹᱥᱩ ᱦᱩᱭᱩᱜ ᱠᱟᱱᱟ, ᱮᱠᱮᱱ ᱜᱚᱜᱚ ᱛᱟᱠᱚ ᱜᱮᱠᱚ ᱞᱟᱹᱭ ᱫᱟᱲᱮᱭᱟᱜᱼᱟ ᱡᱮ ᱜᱩᱡᱩᱜ ᱞᱮᱠᱟ, ᱜᱚᱡᱚᱜ ᱞᱮᱠᱟ ᱦᱟᱹᱥᱩᱣᱟ᱾ ᱴᱷᱤᱠ ᱚᱱᱠᱟ ᱜᱮ ᱚᱠᱟᱴᱟᱜ ᱡᱤᱣᱤ ᱛᱮᱭᱟᱜ ᱡᱤᱭᱚᱱ ᱠᱟᱱᱟ, ᱱᱟᱣᱟ ᱡᱚᱱᱚᱢ ᱠᱟᱱᱟ, ᱫᱚᱥᱟᱨ ᱫᱷᱟᱣ ᱛᱮ ᱡᱟᱱᱟᱢᱚᱜ ᱵᱟᱵᱚᱫ ᱛᱮᱵᱚᱱ ᱜᱟᱞᱢᱟᱨᱟᱜ ᱠᱷᱟᱡ, ᱱᱚᱣᱟ ᱞᱟᱹᱜᱤᱫ ᱛᱮᱦᱚᱸ ᱡᱤᱥᱩ ᱢᱟᱹᱥᱤ ᱫᱚ ᱜᱚᱡ ᱚᱪᱚ ᱠᱟᱱᱟ᱾ ᱩᱱᱤ ᱫᱩᱠ ᱮ ᱩᱴᱷᱟᱹᱣ ᱠᱟᱫᱟ᱾ ᱛᱤᱨᱮ ᱩᱱᱤ ᱜᱚᱡ ᱮᱱᱟᱭ, ᱛᱚᱵᱮ ᱮᱱᱮ ᱜᱮ ᱟᱵᱚᱣᱟᱜ ᱱᱟᱣᱟ ᱡᱚᱱᱚᱢ ᱫᱚ ᱦᱩᱭ ᱫᱟᱲᱮ ᱞᱮᱱᱟ ᱟᱨ ᱟᱵᱚ ᱫᱚᱵᱚᱱ ᱧᱟᱢ ᱟᱠᱟᱫᱟ᱾ ᱤᱱᱟᱹ ᱢᱚᱛᱚ ᱫᱚ ᱵᱟᱝ, ᱢᱮᱱᱠᱷᱟᱱ ᱚᱠᱟᱴᱟᱜ ᱥᱟᱨᱤᱨᱤᱠ ᱡᱟᱱᱟᱢ ᱠᱟᱱᱟ, ᱚᱠᱟᱴᱟᱜ ᱦᱚᱲᱢᱚ ᱥᱮᱫ ᱞᱮᱠᱟᱛᱮ ᱡᱟᱱᱟᱢ ᱠᱟᱱᱟ, ᱚᱸᱰᱮ ᱢᱤᱫᱴᱮᱡ ᱱᱟᱣᱟ ᱵᱟᱞᱮ ᱜᱤᱫᱽᱨᱟᱹᱣᱟᱜ ᱢᱤᱫᱴᱮᱡ ᱡᱤᱭᱚᱱ ᱨᱮᱭᱟᱜ ᱥᱩᱨᱩᱣᱟᱛ, ᱮᱛᱚᱦᱚᱵ ᱦᱩᱭᱩᱜ ᱠᱟᱱᱟ᱾ ᱴᱷᱤᱠ ᱚᱱᱠᱟ ᱜᱮ ᱛᱤᱨᱮ ᱟᱵᱚ ᱱᱟᱣᱟ ᱡᱚᱱᱚᱢ ᱵᱚᱱ ᱧᱟᱢ ᱮᱫᱟ, ᱟᱛᱢᱤᱠ ᱥᱚᱝᱥᱟᱨ ᱨᱮ, ᱡᱤᱣᱤ ᱛᱮᱭᱟᱜ ᱥᱚᱝᱥᱟᱨ ᱨᱮ ᱟᱵᱚ ᱦᱚᱸ ᱢᱤᱫᱴᱮᱡ ᱱᱟᱣᱟᱱᱟᱜ ᱮᱛᱚᱦᱚᱵ ᱦᱩᱭᱩᱜ ᱠᱟᱱ ᱛᱟᱵᱚᱱᱟ, ᱮᱛᱚᱦᱚᱵ ᱦᱩᱭᱩᱜ ᱠᱟᱱ ᱛᱟᱵᱚᱱᱟ᱾ ᱟᱵᱚᱣᱟᱜ ᱚᱠᱟᱴᱟᱜ ᱢᱟᱨᱮᱭᱟᱜ ᱠᱟᱱᱟ, ᱵᱷᱩᱛᱠᱟᱞ ᱨᱮᱭᱟᱜ ᱚᱠᱟᱴᱟᱜ ᱠᱟᱱᱟ, ᱡᱚᱛᱚ ᱪᱟᱵᱟᱜ ᱠᱟᱱᱟ ᱟᱨ ᱢᱤᱫᱴᱮᱡ ᱱᱟᱣᱟ ᱥᱤᱨᱡᱚᱱ ᱵᱚᱱ ᱵᱮᱱᱟᱜ ᱠᱟᱱᱟ ᱟᱨ ᱢᱤᱫᱴᱮᱱ ᱱᱟᱣᱟ ᱡᱤᱭᱚᱱ ᱵᱚᱱ ᱧᱟᱢ ᱮᱫᱟ᱾ ᱟᱫᱚ ᱚᱱᱠᱟ ᱞᱮᱠᱟᱛᱮ ᱵᱚᱱ ᱧᱮᱞ ᱞᱮᱠᱷᱟᱡ, ᱱᱟᱣᱟ ᱡᱚᱱᱚᱢ ᱫᱚ ᱢᱤᱫᱴᱮᱡ ᱥᱟᱨᱤᱨᱤᱠ ᱡᱟᱱᱟᱢ, ᱢᱮᱛᱟᱜ ᱢᱮ ᱢᱤᱫᱴᱮᱡ ᱵᱟᱞᱮ ᱜᱤᱫᱽᱨᱟᱹ ᱪᱮᱫ ᱞᱮᱠᱟ ᱡᱟᱱᱟᱢᱚᱜ ᱠᱟᱱᱟ, ᱴᱷᱤᱠ ᱚᱱᱠᱟ ᱫᱷᱟᱨᱟ ᱜᱮ ᱦᱮᱱᱟᱜᱼᱟ᱾ ᱟᱨ ᱱᱚᱰᱮ 8 ᱠᱟᱹᱞᱤ ᱨᱮᱵᱚᱱ ᱧᱮᱞ ᱞᱮᱠᱷᱟᱡ ᱢᱤᱫᱴᱮᱡ ᱚᱱᱠᱟᱱᱟᱜ ᱠᱟᱛᱷᱟ ᱨᱚᱲᱚᱜᱚᱜ ᱠᱟᱱᱟ, ᱚᱠᱟᱴᱟᱜ ᱫᱚ ᱠᱟᱱᱟ, ᱵᱚᱱ ᱢᱮᱱ ᱫᱟᱲᱮᱭᱟᱜᱼᱟ, ᱯᱩᱞ ᱞᱮᱠᱟᱱᱟᱜ ᱡᱤᱱᱤᱥ ᱠᱟᱱᱟ, ᱡᱚᱲᱟᱣ ᱞᱮᱠᱟᱱᱟᱜ ᱡᱤᱱᱤᱥ ᱠᱟᱱᱟ᱾ ᱢᱤᱫᱴᱮᱡ ᱜᱟᱰᱟ ᱨᱮ, ᱚᱱᱟ ᱜᱟᱰᱟ ᱨᱮ ᱯᱟᱨᱚᱢᱚᱜ ᱞᱟᱹᱜᱤᱫ ᱪᱮᱫ ᱞᱮᱠᱟ ᱯᱩᱞ ᱛᱟᱦᱮᱱᱟ, ᱱᱚᱣᱟ ᱠᱤᱱᱟᱨᱟ ᱦᱟᱱᱟ ᱠᱤᱱᱟᱨᱟ ᱪᱮᱫ ᱞᱮᱠᱟᱛᱮ ᱡᱚᱲᱟᱜᱼᱟ, ᱴᱷᱤᱠ ᱚᱱᱠᱟᱱᱟᱜ ᱠᱟᱛᱷᱟ ᱱᱚᱰᱮ ᱨᱚᱲᱚᱜᱚᱜ ᱠᱟᱱᱟ᱾ ᱟᱨ ᱚᱱᱟ ᱡᱤᱱᱤᱥ ᱫᱚ ᱠᱟᱱᱟ ᱦᱚᱭ ᱵᱟᱵᱚᱫ ᱛᱮ ᱜᱟᱞᱢᱟᱨᱟᱜ ᱠᱟᱱᱟ᱾ ᱦᱚᱭ ᱫᱚ ᱚᱠᱟ ᱥᱮᱡ ᱮ ᱢᱮᱱ ᱡᱚᱝ ᱠᱟᱱ, ᱚᱱᱛᱮ ᱮ ᱦᱚᱭᱮᱫ ᱠᱟᱱᱟ᱾ ᱟᱢ ᱫᱚ ᱚᱱᱟ ᱨᱮᱭᱟᱜ ᱥᱟᱰᱮ ᱛᱮᱫ ᱮᱢ ᱟᱸᱡᱚᱢᱮᱫ ᱠᱟᱱᱟ, ᱢᱮᱱᱠᱷᱟᱱ ᱵᱟᱢ ᱵᱟᱰᱟᱭᱟ ᱚᱠᱟ ᱠᱷᱚᱱ ᱦᱤᱡᱩᱜ ᱠᱟᱱᱟ ᱥᱮ ᱚᱠᱟᱛᱮ ᱪᱟᱞᱟᱜ ᱠᱟᱱᱟ ᱢᱮᱱᱛᱮ᱾ ᱟᱛᱢᱟ ᱠᱷᱚᱱ ᱡᱟᱱᱟᱢ ᱟᱠᱟᱱ ᱢᱤᱫ ᱠᱮ ᱢᱤᱫ ᱦᱚᱲ ᱦᱚᱸᱠᱚ ᱚᱱᱠᱟ ᱠᱟᱱ ᱜᱮᱭᱟ᱾ ᱱᱚᱰᱮ ᱟᱛᱢᱟ ᱛᱮ ᱡᱟᱦᱟᱸᱭ ᱡᱟᱱᱟᱢ ᱠᱟᱱ ᱠᱷᱟᱡ, ᱩᱱᱤ ᱦᱚᱲ ᱵᱟᱵᱚᱫ ᱛᱮ ᱪᱤᱠᱟ ᱛᱮᱵᱚᱱ ᱵᱩᱡᱷᱟᱹᱣ ᱫᱟᱲᱮᱭᱟᱜᱼᱟ? ᱚᱱᱟ ᱵᱟᱵᱚᱫ ᱛᱮ ᱢᱤᱫᱴᱮᱡ ᱩᱫᱟᱦᱚᱨᱚᱱ ᱱᱚᱰᱮ ᱚᱞ ᱟᱠᱟᱱᱟ᱾ ᱪᱮᱫ ᱞᱮᱠᱟ ᱦᱚᱭ ᱨᱮᱭᱟᱜ ᱟᱵᱚ ᱫᱚᱵᱚᱱ ᱟᱴᱠᱟᱨ ᱧᱟᱢ ᱮᱫᱟ ᱡᱮ ᱱᱚᱣᱟ ᱥᱮᱫ ᱠᱷᱚᱡ ᱦᱮᱡ ᱮᱱᱟ, ᱟᱢᱫᱟᱡᱽ ᱛᱮᱵᱚᱱ ᱢᱮᱱ ᱮᱫᱟ, ᱢᱮᱱᱠᱷᱟᱱ ᱟᱴᱠᱟᱨ ᱫᱚ ᱦᱮᱱᱟᱜᱼᱟ᱾ ᱟᱵᱚᱣᱟᱜ ᱦᱚᱲᱢᱚ ᱨᱮ ᱚᱱᱟ ᱦᱚᱭ ᱦᱮᱡ ᱞᱮᱱᱠᱷᱟᱱ ᱵᱟᱰᱟᱭ ᱧᱟᱢᱚᱜ ᱠᱟᱱᱟ, ᱚ, ᱱᱚᱝᱠᱟ ᱛᱮᱦᱚᱸ ᱦᱚᱭ ᱯᱟᱨᱚᱢ ᱮᱱᱟ, ᱦᱚᱭ ᱦᱮᱡ ᱮᱱᱟ᱾ ᱚᱱᱟ ᱨᱮᱭᱟᱜ ᱚᱠᱟᱴᱟᱜ ᱯᱨᱚᱵᱷᱟᱣ ᱠᱟᱱᱟ, ᱦᱚᱭ ᱨᱮᱭᱟᱜ ᱚᱠᱟᱴᱟᱜ ᱯᱨᱚᱵᱷᱟᱣ ᱠᱟᱱᱟ, ᱚᱱᱟ ᱫᱚᱵᱚᱱ ᱮᱦᱥᱟᱥ ᱧᱟᱢ ᱮᱫᱟ᱾ ᱢᱮᱱᱠᱷᱟᱱ ᱮᱱ ᱨᱮᱦᱚᱸ ᱚᱱᱟ ᱦᱚᱭ ᱵᱟᱵᱚᱫ ᱛᱮ ᱵᱚᱱ ᱜᱟᱞᱢᱟᱨᱟᱣ ᱞᱮᱠᱷᱟᱱ, ᱚᱱᱟ ᱫᱚ ᱢᱤᱫᱴᱮᱡ ᱨᱚᱦᱚᱥᱭᱚ ᱠᱟᱱᱟ, ᱚᱱᱟ ᱫᱚ ᱵᱷᱮᱫ ᱠᱟᱱᱟ᱾ ᱟᱨ ᱴᱷᱤᱠ ᱚᱱᱠᱟ ᱜᱮ ᱱᱟᱣᱟ ᱡᱚᱱᱚᱢ ᱦᱚᱸ ᱢᱤᱫᱴᱮᱡ ᱚᱱᱠᱟᱱᱟᱜ ᱜᱮ ᱵᱷᱮᱫ ᱟᱱᱟᱜ ᱡᱤᱱᱤᱥ ᱠᱟᱱᱟ᱾ ᱪᱮᱫ ᱦᱩᱭᱩᱜᱼᱟ? ᱱᱚᱣᱟ ᱦᱚᱭ ᱯᱟᱲᱟᱣ ᱞᱮᱱᱠᱷᱟᱱ ᱪᱮᱫ ᱦᱩᱭᱩᱜᱼᱟ? ᱱᱟᱣᱟ ᱡᱚᱱᱚᱢ ᱡᱟᱦᱟᱸᱭ ᱠᱚ ᱧᱟᱢᱮᱫ ᱠᱟᱱ ᱠᱷᱟᱡ ᱪᱮᱫ ᱦᱩᱭᱩᱜᱼᱟ? ᱩᱱᱤᱭᱟᱜ ᱨᱚᱲ ᱨᱮ, ᱩᱱᱤᱭᱟᱜ ᱦᱮᱞᱢᱮᱞ ᱨᱮᱭᱟᱜ ᱚᱠᱟ ᱠᱚ ᱡᱟᱭᱜᱟ ᱠᱟᱱᱟ ᱥᱮ ᱦᱚᱲ ᱢᱮᱱᱟᱜ ᱠᱚᱣᱟ, ᱩᱱᱠᱩ ᱨᱮ ᱟᱭᱢᱟ ᱡᱟᱭᱜᱟ ᱨᱮ ᱯᱚᱨᱤᱵᱚᱨᱛᱚᱱ ᱦᱤᱡᱩᱜᱼᱟ, ᱯᱷᱮᱨᱟᱣ ᱦᱤᱡᱩᱜᱼᱟ᱾ ᱡᱚᱢ ᱨᱮ, ᱧᱩ ᱨᱮ, ᱵᱮᱣᱦᱟᱨ ᱨᱮ, ᱡᱟᱦᱟᱱ ᱦᱚᱲ ᱠᱚ ᱥᱟᱶᱛᱮ ᱜᱟᱞᱢᱟᱨᱟᱣ ᱨᱮ, ᱟᱭᱢᱟ ᱡᱤᱱᱤᱥ ᱨᱮ ᱯᱷᱮᱨᱟᱣ ᱦᱤᱡᱩᱜᱼᱟ᱾ ᱟᱨ ᱚᱱᱟᱛᱮ ᱵᱟᱰᱟᱭᱚᱜᱼᱟ ᱡᱮ ᱱᱩᱭ ᱫᱚ ᱥᱟᱹᱨᱤ ᱥᱟᱹᱨᱤ ᱟᱛᱢᱟ ᱛᱮ ᱡᱟᱱᱟᱢ ᱟᱠᱟᱱᱟᱭ, ᱵᱟᱰᱟᱭᱚᱜ ᱠᱟᱱᱟ᱾ ᱱᱚᱰᱮ ᱵᱚᱱ ᱧᱮᱞ ᱞᱮᱠᱷᱟᱡ, ᱱᱤᱠᱳᱫᱤᱢᱩᱥ ᱫᱚ ᱦᱚᱭ ᱚᱠᱟ ᱥᱮᱫ ᱠᱷᱚᱡ ᱦᱮᱡ ᱮᱱᱟ, ᱚᱱᱟ ᱫᱚ ᱵᱩᱡᱷᱟᱹᱣ ᱧᱟᱢ ᱠᱮᱫᱟᱭ, ᱢᱮᱱᱠᱷᱟᱱ ᱚᱱᱟ ᱦᱚᱭ ᱫᱚ ᱵᱟᱭ ᱟᱸᱜᱚᱪ ᱞᱮᱫᱟᱭ, ᱚᱱᱟ ᱫᱚ ᱵᱟᱭ ᱜᱨᱚᱦᱚᱱ ᱞᱮᱫᱟᱭ, ᱚᱱᱠᱟ ᱵᱟᱰᱟᱭᱚᱜ ᱠᱟᱱᱟ᱾ ᱟᱨ ᱪᱤᱠᱟᱛᱮ ᱩᱱᱤ ᱫᱚ ᱵᱟᱭ ᱟᱸᱜᱚᱪ ᱫᱟᱲᱮᱭᱟᱫᱮᱭᱟ? ᱤᱥᱚᱨᱟᱜ ᱠᱟᱛᱷᱟ ᱨᱮ ᱱᱚᱣᱟ ᱦᱚᱸ ᱚᱞ ᱠᱟᱱᱟ ᱡᱮ ᱛᱤᱨᱮ ᱤᱥᱚᱨ ᱟᱢᱮ ᱦᱚᱦᱚ ᱟᱢᱟ, ᱩᱱ ᱨᱮᱜᱮ ᱟᱢ ᱫᱚ ᱩᱱᱤᱭᱟᱜ ᱟᱲᱟᱝ ᱮᱢ ᱟᱸᱡᱚᱢᱟ᱾ ᱛᱤᱨᱮ ᱤᱥᱚᱨ ᱟᱢᱮ ᱵᱟᱧᱪᱟᱣ ᱢᱮᱭᱟ, ᱛᱚᱵᱮ ᱮᱱᱮᱡ ᱜᱮ ᱟᱢ ᱫᱚ ᱵᱟᱧᱪᱟᱣ ᱫᱚᱢ ᱧᱟᱢ ᱫᱟᱲᱮᱭᱟᱜᱼᱟ᱾ ᱟᱢᱟᱜ ᱠᱩᱨᱩᱢᱩᱴᱩ ᱛᱮ, ᱟᱵᱚ ᱢᱟᱱᱣᱟ ᱟᱯᱱᱟᱨᱟᱜ ᱠᱩᱨᱩᱢᱩᱴᱩ ᱛᱮ ᱤᱥᱥᱚᱨ ᱫᱚ ᱚᱦᱚ ᱜᱮᱵᱚᱱ ᱧᱟᱢ ᱫᱟᱲᱮ ᱠᱮᱭᱟ᱾ ᱤᱥᱥᱚᱨᱟᱜ ᱠᱟᱛᱷᱟ ᱨᱮ ᱚᱞ ᱠᱟᱱᱟ, "ᱤᱧ ᱴᱷᱮᱡ ᱫᱚ ᱚᱠᱚᱭ ᱦᱚᱸ ᱵᱟᱠᱚ ᱦᱮᱡ ᱫᱟᱲᱮᱭᱟᱜᱼᱟ᱾" ᱡᱤᱥᱩ ᱢᱟᱹᱥᱤ ᱟᱡ ᱛᱮᱜᱮ ᱢᱮᱱ ᱠᱮᱫᱟ, "ᱤᱧ ᱴᱷᱮᱡ ᱫᱚ ᱚᱠᱚᱭ ᱦᱚᱸ ᱵᱟᱠᱚ ᱦᱮᱡ ᱫᱟᱲᱮᱭᱟᱜᱼᱟ᱾ ᱛᱤᱱ ᱦᱟᱹᱵᱤᱡ ᱵᱟᱵᱟ ᱩᱱᱤ ᱵᱟᱭ ᱚᱨ ᱟᱹᱜᱩᱭ, ᱩᱱ ᱦᱟᱹᱵᱤᱡ ᱩᱱᱤ ᱫᱚ ᱤᱧ ᱴᱷᱮᱡ ᱵᱟᱭ ᱦᱮᱡ ᱫᱟᱲᱮᱭᱟᱜᱼᱟ᱾" ᱟᱨ ᱚᱱᱟᱛᱮ ᱵᱟᱧᱪᱟᱣ ᱫᱚ ᱟᱵᱚᱣᱟᱜ ᱟᱹᱨᱤᱪᱟᱹᱞᱤ, ᱟᱵᱚᱣᱟᱜ ᱪᱟᱞᱪᱚᱞᱚᱱ, ᱟᱵᱚᱣᱟᱜ ᱨᱤᱛᱤ ᱨᱮᱣᱟᱡᱽ, ᱟᱵᱚ ᱵᱟᱦᱨᱮ ᱥᱮᱫ ᱞᱮᱠᱟᱛᱮ ᱛᱤᱱᱟᱹᱜ ᱢᱚᱡᱽ ᱵᱚᱱ ᱧᱮᱞᱚᱜ ᱠᱟᱱᱟ, ᱟᱵᱚ ᱪᱮᱫ ᱞᱮᱠᱟ ᱟᱹᱰᱤ ᱠᱤᱥᱟᱹᱬ ᱦᱚᱲ ᱠᱟᱱᱟ ᱵᱚᱱ, ᱥᱮ ᱟᱹᱰᱤ ᱱᱟᱭᱛᱤᱠ ᱥᱮᱫ ᱞᱮᱠᱟᱛᱮ moral life ᱵᱚᱱ ᱠᱷᱮᱢᱟᱣᱮᱫ ᱠᱟᱱᱟ, ᱚᱱᱟ ᱟᱫᱷᱟᱨ ᱛᱮ ᱵᱟᱧᱪᱟᱣ ᱫᱚ ᱵᱟᱹᱱᱩᱜᱼᱟ᱾ ᱤᱥᱥᱚᱨ ᱛᱤᱨᱮ ᱟᱵᱚᱭ ᱵᱟᱧᱪᱟᱣ ᱵᱚᱱᱟ, ᱛᱚᱵᱮ ᱮᱱᱮᱡ ᱜᱮ ᱵᱟᱧᱪᱟᱣ ᱫᱚ ᱦᱮᱱᱟᱜᱼᱟ᱾ ᱤᱥᱥᱚᱨ ᱛᱤᱨᱮ ᱱᱟᱣᱟ ᱡᱚᱱᱚᱢ ᱮᱢᱟᱣᱵᱚᱱ ᱠᱟᱱᱟ, ᱛᱚᱵᱮ ᱮᱱᱮᱡ ᱜᱮ ᱟᱵᱚ ᱴᱷᱮᱱ ᱫᱚ ᱚᱱᱟ ᱱᱟᱣᱟ ᱡᱚᱱᱚᱢ ᱫᱚ ᱦᱩᱭ ᱫᱟᱲᱮᱭᱟᱜᱼᱟ᱾ ᱢᱩᱪᱟᱹᱫ ᱨᱮ ᱱᱚᱣᱟ ᱥᱤᱠᱷᱱᱟᱹᱛ ᱡᱤᱥᱩᱭ ᱮᱢ ᱫᱟ, ᱱᱟᱣᱟ ᱡᱚᱱᱚᱢ ᱟᱹᱰᱤ ᱡᱟᱹᱨᱩᱲ ᱜᱮᱭᱟ, ᱚᱱᱟ ᱵᱚᱱ ᱪᱮᱫ ᱠᱮᱫᱟ᱾ ᱱᱟᱣᱟ ᱡᱚᱱᱚᱢ ᱨᱮᱭᱟᱜ ᱚᱠᱟᱴᱟᱜ ᱵᱷᱮᱫ ᱠᱟᱱᱟ, ᱟᱹᱰᱤ simple ᱞᱮᱠᱟᱛᱮ ᱩᱱᱤ ᱞᱟᱹᱭ ᱟᱵᱚᱱᱟ᱾ ᱪᱮᱫ ᱞᱮᱠᱟᱛᱮ ᱦᱚᱲᱢᱚ ᱞᱮᱠᱟᱛᱮ ᱡᱟᱱᱟᱢ ᱦᱩᱭᱩᱜ ᱠᱟᱱᱟ, ᱴᱷᱤᱠ ᱚᱱᱠᱟ ᱫᱷᱟᱨᱟ ᱠᱟᱱ ᱜᱮᱭᱟ ᱱᱟᱣᱟ ᱡᱚᱱᱚᱢ ᱦᱚᱸ, ᱟᱨ ᱚᱱᱟ ᱨᱮᱭᱟᱜ ᱟᱴᱠᱟᱨ᱾ ᱟᱨ ᱦᱚᱭ ᱵᱟᱵᱚᱫ ᱛᱮ ᱵᱚᱱ ᱟᱸᱡᱚᱢ ᱠᱮᱫᱟ᱾ ᱛᱮᱥᱟᱨᱟᱜ ᱡᱤᱱᱤᱥ ᱱᱚᱰᱮ ᱵᱚᱱ ᱧᱮᱞᱟ, ᱚᱱᱟ ᱫᱚ ᱠᱟᱱᱟ ᱱᱟᱣᱟ ᱡᱟᱱᱟᱢ ᱨᱮᱭᱟᱜ ᱢᱟᱱᱮ ᱛᱮᱫ ᱫᱚ ᱪᱮᱫ ᱠᱟᱱᱟ? ᱱᱚᱰᱮ ᱡᱩᱫᱤ ᱵᱚᱱ ᱯᱟᱲᱦᱟᱣ ᱞᱮᱠᱷᱟᱡ, 8 ᱠᱟᱹᱞᱤ ᱠᱷᱚᱡ, ᱡᱚᱦᱚᱱ ᱚᱞ ᱠᱟᱫ ᱵᱷᱟᱜᱮ ᱥᱚᱢᱵᱟᱫ, ᱛᱮᱥᱟᱨ ᱦᱟᱹᱴᱤᱧ ᱨᱮᱭᱟᱜ 8 ᱠᱟᱹᱞᱤ ᱠᱷᱚᱡ, 15 ᱠᱟᱹᱞᱤ ᱦᱟᱹᱵᱤᱡ᱾ ᱟᱫᱚ ᱚᱸᱰᱮ ᱜᱟᱞᱢᱟᱨᱟᱣ ᱦᱩᱭᱩᱜ ᱠᱟᱱᱟ᱾ ᱪᱮᱫ ᱦᱩᱭᱩᱜ ᱠᱟᱱᱟ ᱜᱟᱞᱢᱟᱨᱟᱣ? ᱱᱤᱠᱤᱫᱤᱢᱩᱥ ᱫᱚᱭ ᱠᱩᱞᱤ ᱨᱩᱣᱟᱹᱲ ᱠᱮᱫᱮᱭᱟ, "ᱪᱤᱠᱟᱛᱮ ᱱᱚᱣᱟ ᱠᱚᱫᱚ ᱦᱩᱭ ᱫᱟᱲᱮᱭᱟᱜᱼᱟ?" ᱡᱤᱥᱩᱭ ᱨᱚᱲ ᱨᱩᱣᱟᱹᱲ ᱠᱮᱫᱟ, "ᱟᱢ ᱫᱚᱢ ᱤᱥᱨᱟᱭᱮᱞ ᱠᱚᱨᱮᱱ ᱜᱩᱨᱩ ᱠᱟᱱᱟ ᱟᱨ ᱱᱚᱣᱟ ᱠᱚ ᱵᱟᱢ ᱵᱟᱰᱟᱭᱟ?" ᱮᱱᱛᱮ ᱚᱠᱚᱭ ᱤᱥᱨᱟᱭᱮᱞ ᱠᱚᱨᱮᱱ ᱜᱩᱨᱩ ᱠᱟᱱᱟ ᱠᱚ, ᱩᱱᱠᱩ ᱫᱚ ᱢᱟᱨᱮ ᱱᱤᱭᱚᱢ ᱨᱮ ᱠᱚ ᱯᱟᱲᱦᱟᱣ ᱠᱟᱫᱟ ᱟᱨ ᱠᱚ ᱵᱟᱰᱟᱭ ᱧᱟᱢ ᱠᱟᱫᱟ, ᱱᱟᱵᱤ ᱠᱚᱣᱟᱜ ᱯᱩᱛᱷᱤ ᱨᱮ ᱨᱚᱲ ᱦᱚᱪᱚ ᱠᱟᱱᱟ ᱡᱮ ᱢᱤᱫᱴᱮᱡ ᱵᱟᱵᱟᱧᱪᱟᱣᱤᱡ ᱫᱚ ᱱᱚᱣᱟ ᱫᱷᱟᱹᱨᱛᱤ ᱨᱮ ᱦᱤᱡᱩᱜ ᱟᱭ ᱟᱨ ᱩᱱᱤ ᱜᱮ ᱟᱵᱚᱭ ᱫᱚᱭ ᱵᱟᱧᱪᱟᱣ ᱵᱚᱱᱟ, ᱩᱱᱤ ᱜᱮ ᱢᱟᱥᱤᱦᱟ ᱦᱩᱭᱩᱜᱼᱟ᱾ ᱟᱫᱚ ᱚᱱᱟ ᱤᱭᱟᱹᱛᱮ ᱡᱤᱥᱩ ᱫᱚ ᱩᱱᱤ ᱢᱮᱛᱟᱭ ᱠᱟᱱᱟ, "ᱟᱢ ᱫᱚ ᱜᱩᱨᱩ ᱠᱟᱱᱟᱢ, ᱵᱮᱵᱚᱥᱛᱷᱟ ᱵᱟᱰᱟᱭ ᱦᱚᱲ ᱠᱟᱱᱟᱢ, ᱥᱤᱠᱷᱱᱟᱹᱛ ᱮᱢᱚᱜ ᱦᱚᱲ ᱠᱟᱱᱟᱢ, ᱟᱨ ᱱᱚᱣᱟ ᱵᱟᱢ ᱵᱟᱰᱟᱭᱟ?" ᱪᱮᱫ ᱵᱟᱲᱟᱭᱚᱜ ᱠᱟᱱᱟ ᱱᱚᱰᱮ? ᱡᱮ ᱱᱤᱠᱳᱫᱤᱢᱩᱥ ᱫᱚ ᱵᱩᱫᱽᱫᱷᱤ ᱫᱚ ᱟᱭᱢᱟ ᱜᱮᱭ ᱧᱟᱢ ᱟᱠᱟᱫᱟ, ᱢᱮᱛᱟᱜ ᱢᱮ ᱵᱮᱵᱚᱥᱛᱷᱟ ᱫᱚ ᱢᱚᱡᱽ ᱛᱮ ᱵᱟᱰᱟᱭᱟ, ᱦᱚᱲ ᱥᱤᱠᱷᱱᱟᱹᱛ ᱦᱚᱸ ᱮᱢᱟᱣᱟᱠᱚ ᱠᱟᱱᱟ, ᱥᱤᱠᱪᱷᱟ ᱦᱚᱸᱭ ᱮᱢᱚᱜ ᱠᱟᱱᱟ, ᱢᱮᱱᱠᱷᱟᱱ ᱩᱱᱤ ᱟᱡ ᱛᱮᱫ ᱜᱮ ᱵᱟᱧᱪᱟᱣ ᱫᱚ ᱵᱟᱭ ᱧᱟᱢ ᱠᱮᱫᱟ, ᱵᱟᱭ ᱧᱟᱢ ᱟᱠᱟᱫᱟ᱾ ᱟᱨ ᱱᱚᱣᱟ ᱡᱤᱱᱤᱥ ᱛᱤᱦᱤᱧ ᱦᱚᱸ ᱦᱩᱭ ᱫᱟᱲᱮᱭᱟᱜᱼᱟ᱾ ᱤᱥᱚᱨᱟᱜ ᱠᱟᱛᱷᱟ ᱟᱭᱢᱟ ᱦᱚᱲ ᱠᱚ ᱞᱟᱹᱭᱫᱟ, ᱟᱭᱢᱟ ᱦᱚᱲ ᱠᱚ ᱯᱨᱚᱪᱟᱨ ᱮᱫᱟ, ᱢᱮᱱᱠᱷᱟᱱ ᱦᱩᱭ ᱫᱟᱲᱮᱭᱟᱜᱼᱟ ᱟᱠᱚ ᱠᱷᱩᱫ ᱦᱚᱸ ᱚᱱᱟ ᱵᱟᱧᱪᱟᱣ ᱨᱮᱭᱟᱜ ᱟᱴᱠᱟᱨ ᱵᱟᱠᱚ ᱧᱟᱢ ᱟᱠᱟᱫᱟ, ᱱᱟᱣᱟ ᱡᱚᱱᱚᱢ ᱨᱮᱭᱟᱜ ᱟᱴᱠᱟᱨ ᱵᱟᱠᱚ ᱧᱟᱢ ᱟᱠᱟᱫᱟ᱾ ᱯᱟᱥᱮᱡ ᱯᱩᱨᱟᱹ ᱞᱮᱠᱟᱛᱮ ᱡᱤᱥᱩ ᱪᱮᱫ ᱠᱷᱚᱡᱚᱜ ᱠᱟᱱᱟᱭ ᱟᱵᱚ ᱠᱚᱣᱟᱜ ᱡᱤᱭᱚᱱ ᱨᱮ, ᱚᱱᱟ ᱯᱟᱥᱮᱡ ᱵᱟᱠᱚ ᱵᱩᱡᱷᱟᱹᱣ ᱧᱟᱢ ᱟᱠᱟᱫᱟ᱾ ᱮᱱᱛᱮ ᱱᱤᱠᱳᱫᱤᱢᱩᱥ ᱫᱚ ᱵᱟᱭ ᱵᱟᱰᱟᱭ ᱧᱟᱢ ᱟᱠᱟᱫ ᱛᱟᱦᱮᱱᱟ᱾ ᱞᱟᱦᱟ ᱥᱮᱫ ᱵᱚᱱ ᱧᱮᱞ ᱞᱮᱠᱷᱟᱡ ᱵᱟᱰᱟᱭᱚᱜ ᱠᱟᱱᱟ, ᱛᱤᱨᱮ ᱡᱤᱥᱩ ᱢᱮᱱ ᱠᱮᱫᱟ, "ᱪᱮᱫ ᱱᱚᱣᱟ ᱠᱚ ᱵᱟᱢ ᱵᱟᱰᱟᱭᱟ?" ᱤᱱᱟᱹ ᱠᱟᱛᱮ 11 ᱠᱟᱹᱞᱤ ᱠᱷᱚᱡ, 11 ᱠᱟᱹᱞᱤ ᱠᱷᱚᱡ ᱞᱟᱦᱟ ᱥᱮᱫ ᱵᱚᱱ ᱯᱟᱲᱦᱟᱣ ᱞᱮᱠᱷᱟᱡ, "ᱥᱟᱹᱨᱤ ᱥᱟᱹᱨᱤ ᱜᱮᱧ ᱢᱮᱛᱟᱢ ᱠᱟᱱᱟ, ᱟᱞᱮ ᱫᱚ ᱚᱠᱟ ᱞᱮ ᱵᱟᱰᱟᱭ, ᱚᱱᱟ ᱵᱟᱵᱚᱛ ᱜᱮᱞᱮ ᱨᱚᱲ ᱮᱫᱟ, ᱟᱨ ᱚᱠᱟ ᱞᱮ ᱧᱮᱞ ᱟᱠᱟᱫ, ᱚᱱᱟ ᱨᱮᱭᱟᱝ ᱜᱮᱞᱮ ᱜᱚᱦᱟᱭᱮᱫᱟ᱾ ᱮᱱᱦᱚᱸ ᱟᱞᱮᱭᱟᱜ ᱜᱚᱦᱟ ᱫᱚ ᱵᱟᱯᱮ ᱟᱛᱟᱝ ᱮᱫᱟ᱾" ᱚᱠᱚᱭ ᱵᱟᱵᱚᱫ ᱛᱮ ᱜᱟᱞᱢᱟᱨᱟᱜ ᱠᱟᱱᱟ? ᱩᱱᱠᱩ ᱯᱷᱟᱹᱨᱤᱥᱤ, ᱚᱠᱚᱭ ᱫᱚ ᱥᱟᱥᱛᱚᱨ ᱦᱚᱲ, ᱵᱟᱰᱟᱭ ᱦᱚᱲ, ᱩᱱᱠᱩ ᱫᱚ ᱩᱱᱟᱹᱜ ᱡᱟᱹᱥᱛᱤ, ᱩᱱᱠᱩᱣᱟᱜ ᱵᱩᱫᱽᱫᱷᱤ ᱩᱱᱟᱹᱜ ᱡᱟᱹᱥᱛᱤ ᱢᱚᱴᱟᱣ ᱠᱟᱱᱟ, ᱩᱱᱟᱹᱜ ᱡᱟᱹᱥᱛᱤ ᱫᱟᱹᱨᱭᱟᱹᱣ ᱠᱟᱱᱟ ᱡᱮ ᱩᱱᱠᱩ ᱫᱚ ᱢᱤᱫᱴᱮᱡ ᱥᱟᱫᱷᱟᱨᱚᱱ ᱠᱟᱛᱷᱟ ᱵᱟᱠᱚ ᱵᱩᱡᱷᱟᱹᱣ ᱧᱟᱢ ᱮᱫᱟ ᱡᱮ ᱩᱱᱠᱩ ᱥᱟᱢᱟᱝ ᱨᱮᱜᱮ ᱵᱟᱵᱟᱧᱪᱟᱣᱤᱡ ᱢᱮᱱᱟᱭᱟ, ᱵᱟᱵᱟᱧᱪᱟᱣᱤᱡ ᱩᱱᱠᱩᱣᱟᱜ ᱢᱮᱫ ᱥᱟᱢᱟᱝ ᱨᱮᱜᱮ ᱦᱟᱦᱟᱲᱟ ᱠᱟᱹᱢᱤ ᱠᱚ ᱩᱫᱩᱜ ᱠᱟᱫᱟ, ᱢᱮᱱᱠᱷᱟᱱ ᱩᱱᱠᱩ ᱫᱚ ᱵᱟᱠᱚ ᱧᱮᱞ ᱧᱟᱢ ᱮᱫᱟ ᱡᱮ ᱱᱩᱭ ᱠᱟᱱ ᱜᱮᱭᱟᱭ ᱤᱧ ᱨᱮᱱ ᱵᱟᱵᱟᱧᱪᱟᱣᱤᱡ ᱫᱚ᱾ ᱡᱤᱥᱩᱭ ᱢᱮᱱᱫᱟ, ᱫᱷᱟᱹᱨᱛᱤ ᱨᱮᱭᱟᱜ ᱵᱟᱵᱚᱛ ᱠᱷᱚᱱ ᱞᱟᱹᱭ ᱟᱯᱮ ᱨᱮ, ᱵᱟᱯᱮ ᱯᱟᱹᱛᱭᱟᱹᱣᱟᱹᱧ ᱠᱟᱱ ᱠᱷᱟᱱ, ᱥᱤᱨᱢᱟ ᱨᱮᱭᱟᱜ ᱵᱟᱵᱚᱛ ᱠᱚᱧ ᱞᱟᱹᱭ ᱟᱯᱮ ᱨᱮᱫᱚ ᱪᱤᱠᱟᱹᱛᱮ ᱦᱟᱞᱮ ᱯᱮ ᱯᱟᱹᱛᱭᱟᱹᱣ ᱠᱤᱧᱟ? ᱥᱤᱨᱢᱟ ᱛᱮᱫᱚ ᱚᱠᱚᱭ ᱦᱚᱸ ᱵᱟᱠᱚ ᱨᱟᱠᱟᱵ ᱟᱠᱟᱱᱟ, ᱥᱤᱨᱢᱟ ᱠᱷᱚᱱᱮ ᱯᱷᱮᱰ ᱦᱮᱡ ᱟᱠᱟᱱᱤᱡ ᱪᱷᱟᱰᱟ᱾ ᱢᱮᱛᱟᱜ ᱢᱮ, ᱥᱤᱨᱢᱟ ᱨᱮ ᱢᱮᱱᱟᱭ ᱢᱟᱱᱣᱟ ᱦᱚᱯᱚᱱ ᱜᱮ, ᱟᱨ ᱩᱱᱤ ᱫᱚ ᱚᱠᱚᱭ ᱠᱟᱱᱟᱭ? ᱯᱨᱚᱵᱷᱩ ᱡᱤᱥᱩ ᱢᱟᱹᱥᱤ᱾ ᱟᱡ ᱵᱟᱵᱚᱫ ᱛᱮ ᱨᱚᱲ ᱮᱫᱟ᱾ ᱟᱨ ᱢᱟᱱᱣᱟ ᱦᱚᱯᱚᱱ ᱫᱚ ᱨᱟᱠᱟᱵ ᱚᱪᱚ ᱦᱩᱭᱩᱜ ᱛᱟᱭᱟ᱾ ᱚᱱᱮ ᱪᱮᱫ ᱞᱮᱠᱟ ᱢᱩᱥᱟ ᱫᱚ ᱦᱟᱦᱟᱝᱠᱟᱨ ᱨᱮ ᱵᱤᱧ ᱮ ᱨᱟᱠᱟᱵ ᱞᱮᱫᱮ, ᱡᱮᱢᱚᱱ ᱯᱟᱹᱛᱭᱟᱹᱣ ᱢᱤᱫ ᱠᱮ ᱢᱤᱫ ᱦᱚᱲ ᱫᱚ ᱩᱱᱤ ᱨᱮ ᱡᱟᱭᱡᱩᱜᱽ ᱡᱤᱭᱚᱱ ᱠᱚ ᱧᱟᱢ᱾ ᱱᱚᱣᱟ ᱢᱤᱫᱴᱮᱱ ᱟᱨᱦᱚᱸ ᱟᱹᱰᱤ, ᱟᱹᱰᱤ ᱞᱟᱹᱴᱩ ᱵᱤᱥᱚᱭ ᱠᱟᱱᱟ, ᱪᱮᱫ ᱞᱮᱠᱟᱛᱮ ᱦᱟᱦᱟᱝᱠᱟᱨ ᱨᱮ ᱢᱩᱥᱟ ᱫᱚ ᱢᱤᱫᱴᱮᱡ ᱵᱤᱧ ᱮ ᱨᱟᱠᱟᱵ ᱞᱮᱫᱮᱭᱟ ᱟᱨ ᱚᱱᱟᱨᱮ ᱢᱤᱫᱴᱮᱡ ᱟᱸᱥ ᱛᱟᱦᱮᱸ ᱠᱟᱱᱟ, ᱡᱟᱦᱟᱸᱭ ᱜᱮ ᱩᱱᱤ ᱵᱤᱧ ᱠᱚ ᱧᱮᱞ, ᱩᱱᱠᱩ ᱜᱮ ᱵᱤᱧ ᱨᱮᱭᱟᱜ ᱚᱠᱟᱴᱟᱜ ᱵᱤᱥ ᱦᱮᱱᱟᱜ, ᱡᱟᱦᱟᱨ ᱦᱮᱱᱟᱜ ᱦᱚᱲᱢᱚ ᱨᱮ, ᱚᱱᱟ ᱪᱟᱵᱟᱜᱼᱟ ᱟᱨ ᱩᱱᱠᱩ ᱫᱚᱠᱚ ᱵᱟᱧᱪᱟᱜᱼᱟ᱾ ᱟᱨ ᱱᱚᱰᱮ ᱵᱟᱰᱟᱭᱚᱜ ᱠᱟᱱᱟ, ᱢᱩᱥᱟ ᱨᱮᱭᱟᱜ ᱤᱥᱨᱟᱭᱮᱞ ᱠᱚ ᱨᱮᱭᱟᱜ ᱚᱠᱟᱴᱟᱜ ᱥᱤᱠᱷᱱᱟᱹᱛ ᱛᱟᱦᱮᱸ ᱠᱟᱱᱟ, ᱚᱱᱟ ᱠᱚ ᱠᱷᱚᱡ ᱡᱤᱥᱩᱭ ᱦᱟᱛᱟᱣ ᱠᱮᱫᱟ ᱟᱨ ᱢᱮᱱᱫᱟᱭ, ᱛᱤᱨᱮ ᱤᱧᱤᱧ ᱨᱟᱠᱟᱵ ᱦᱚᱪᱚᱣᱟ ᱠᱨᱩᱥ ᱨᱮ, ᱡᱚᱛᱚ ᱦᱚᱲᱟᱜ ᱠᱟᱹᱭ ᱨᱮᱭᱟᱜ ᱥᱟᱹᱡᱟᱹᱭ ᱦᱟᱛᱟᱣ ᱠᱟᱛᱮ ᱛᱤᱨᱮ ᱤᱧ ᱨᱟᱠᱟᱵ ᱦᱚᱪᱚᱣᱟ, ᱩᱱᱨᱮ ᱡᱟᱦᱟᱸᱭ ᱜᱮ ᱤᱧ ᱴᱷᱮᱡ ᱠᱚ ᱧᱮᱞᱟᱹᱧ, ᱤᱧ ᱨᱮᱠᱚ ᱯᱟᱹᱛᱭᱟᱹᱣ, ᱩᱱᱠᱩ ᱡᱟᱭᱡᱩᱜᱽ ᱡᱤᱭᱚᱱ ᱠᱚ ᱧᱟᱢᱟ᱾ ᱢᱮᱛᱟᱜ ᱢᱮ, ᱱᱟᱣᱟ ᱡᱚᱱᱚᱢ ᱵᱟᱵᱚᱫ ᱛᱮ ᱚᱱᱟ ᱨᱮᱭᱟᱜ ᱢᱟᱱᱮ ᱪᱮᱫ ᱠᱟᱱᱟ, ᱱᱚᱰᱮ ᱵᱚᱱ ᱧᱮᱞ ᱫᱟᱲᱮᱭᱟᱜᱼᱟ᱾ ᱩᱥᱟᱹᱨᱟ ᱛᱮᱵᱚᱱ ᱧᱮᱞᱟ, ᱱᱚᱰᱮ ᱵᱟᱵᱟᱧᱪᱟᱣᱤᱡ ᱨᱮᱭᱟᱜ ᱵᱷᱩᱢᱤᱠᱟ ᱪᱮᱫ ᱠᱟᱱᱟ, ᱵᱟᱵᱟᱧᱪᱟᱣᱤᱡ ᱨᱮᱭᱟᱜ ᱠᱟᱹᱢᱤ, ᱩᱱᱤᱭᱟᱜ ᱵᱷᱩᱢᱤᱠᱟ ᱫᱚ ᱪᱮᱫ ᱠᱟᱱᱟ? 13 ᱟᱨ 14 ᱠᱟᱹᱞᱤ ᱨᱮ ᱵᱟᱰᱟᱭᱚᱜ ᱠᱟᱱᱟ ᱡᱮ ᱵᱟᱵᱟᱧᱪᱟᱣᱤᱡ ᱫᱚ ᱥᱤᱨᱢᱟᱭ ᱵᱟᱹᱜᱤᱭᱮᱫᱟ, ᱥᱤᱨᱢᱟ ᱨᱮᱭᱟᱜ ᱥᱩᱠ ᱮ ᱵᱟᱹᱜᱤᱭᱮᱫᱟ, ᱱᱚᱣᱟ ᱫᱷᱟᱹᱨᱛᱤ ᱛᱮᱭ ᱦᱮᱡ ᱮᱱᱟ᱾ ᱪᱮᱫᱟᱜ? ᱮᱱᱛᱮ ᱫᱷᱟᱹᱨᱛᱤ ᱨᱮᱱ ᱠᱚ ᱠᱟᱹᱭ ᱜᱷᱟᱹᱴ ᱨᱮ ᱢᱮᱱᱟᱜ ᱠᱚ ᱢᱤᱫ ᱠᱮ ᱢᱤᱫ ᱢᱟᱱᱣᱟ ᱠᱚ ᱞᱟᱹᱜᱤᱫ ᱡᱮᱢᱚᱱ ᱵᱟᱧᱪᱟᱣ ᱮᱢ ᱫᱟᱲᱮᱭᱟᱜ᱾ ᱱᱚᱣᱟ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱨᱮᱭᱟᱜ ᱵᱷᱩᱢᱤᱠᱟ ᱫᱚ᱾ ᱟᱫᱚ ᱱᱤᱛᱚᱜ ᱟᱵᱚ ᱚᱠᱚᱭ ᱠᱟᱹᱭ ᱢᱟᱱᱣᱟ ᱠᱟᱱᱟ ᱵᱚᱱ, ᱟᱵᱚ ᱠᱟᱹᱭᱟᱱ ᱠᱚᱣᱟᱜ ᱵᱷᱩᱢᱤᱠᱟ ᱫᱚ ᱪᱮᱫ ᱦᱩᱭᱩᱜ ᱡᱟᱹᱨᱩᱲ ᱠᱟᱱᱟ? ᱟᱵᱚ ᱫᱚ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱟᱵᱚᱣᱟᱜ ᱫᱚᱥᱟ ᱫᱚ ᱪᱮᱫ ᱠᱟᱱᱟ? ᱟᱵᱚ ᱫᱚᱵᱚᱱ ᱟᱫ ᱟᱠᱟᱱᱟ᱾ ᱟᱵᱚ ᱠᱚ ᱞᱟᱹᱜᱤᱫ ᱫᱚ ᱱᱚᱨᱚᱠ ᱫᱚ ᱱᱤᱨᱫᱷᱟᱨᱤᱛ ᱴᱷᱤᱠ ᱜᱮᱭᱟ᱾ ᱢᱮᱱᱠᱷᱟᱱ ᱮᱱ ᱨᱮᱦᱚᱸ ᱟᱵᱚ ᱫᱚᱵᱚᱱ ᱵᱟᱧᱪᱟᱣ ᱫᱟᱲᱮᱭᱟᱜᱼᱟ᱾ ᱚᱸᱰᱮ ᱚᱱᱟ ᱱᱚᱨᱚᱠ ᱨᱮᱭᱟᱜ ᱱᱚᱥᱴᱚ ᱠᱷᱚᱱ ᱵᱚᱱ ᱵᱟᱧᱪᱟᱣ ᱫᱟᱲᱮᱭᱟᱜᱼᱟ᱾ ᱪᱤᱠᱟᱛᱮ? ᱢᱤᱫᱴᱮᱡ ᱡᱤᱱᱤᱥ ᱦᱮᱱᱟᱜᱼᱟ, ᱟᱨ ᱚᱱᱟ ᱫᱚ ᱠᱟᱱᱟ ᱯᱟᱹᱛᱭᱟᱹᱣ᱾ 15 ᱠᱟᱹᱞᱤ ᱨᱮᱵᱚᱱ ᱧᱮᱞ ᱞᱮᱠᱷᱟᱡ ᱚᱸᱰᱮ ᱚᱞ ᱠᱟᱱᱟ, ᱡᱮᱢᱚᱱ ᱯᱟᱹᱛᱭᱟᱹᱣ ᱢᱤᱫ ᱠᱮ ᱢᱤᱫ ᱦᱚᱲ ᱫᱚ ᱩᱱᱤ ᱨᱮ ᱡᱟᱭᱡᱩᱜᱽ ᱡᱤᱭᱚᱱ ᱠᱚ ᱧᱟᱢ᱾ ᱯᱟᱹᱛᱭᱟᱹᱣ ᱢᱤᱫᱴᱮᱱ ᱱᱚᱝᱠᱟᱱᱟᱜ ᱥᱚᱵᱫ ᱠᱟᱱᱟ, ᱵᱤᱥᱣᱟᱥ ᱮᱠ ᱮᱥᱟ ᱥᱚᱵᱫ ᱦᱮ, ᱱᱚᱝᱠᱟᱱᱟᱜ ᱥᱚᱵᱫ ᱠᱟᱱᱟ ᱡᱚ ᱚᱠᱟᱴᱟᱜ ᱫᱚ ᱟᱢ ᱥᱮ ᱤᱧᱮ ᱵᱟᱧᱪᱟᱣ ᱫᱟᱲᱮᱭᱟᱢ ᱠᱟᱱᱟ, ᱥᱮ ᱟᱵᱚ ᱛᱤᱱᱟᱹᱜ ᱵᱟᱧᱪᱟᱣ ᱵᱚᱱ ᱧᱟᱢ ᱟᱠᱟᱫᱟ, ᱟᱵᱚ ᱵᱚᱱ ᱟᱴᱠᱟᱨ ᱧᱟᱢ ᱫᱟᱲᱮᱭᱟᱜᱼᱟ᱾ ᱥᱮ ᱟᱯᱮ ᱚᱠᱚᱭ ᱱᱤᱛ ᱦᱟᱹᱵᱤᱡ ᱵᱟᱧᱪᱟᱣ ᱵᱟᱯᱮ ᱧᱟᱢ ᱠᱟᱜ ᱠᱷᱟᱡ, ᱯᱟᱹᱛᱭᱟᱹᱜ ᱯᱮ᱾ ᱯᱟᱹᱛᱭᱟᱹᱣ ᱛᱮ ᱵᱟᱧᱪᱟᱣᱮᱢ ᱧᱟᱢ ᱫᱟᱲᱮᱭᱟᱜᱼᱟ᱾ ᱟᱢ ᱫᱚ ᱪᱮᱫ ᱦᱚᱸ ᱵᱟᱝ ᱪᱤᱠᱟ ᱦᱩᱭᱩᱜ ᱛᱟᱢᱟ᱾ ᱟᱹᱨᱤᱪᱟᱹᱞᱤ, ᱫᱷᱚᱨᱚᱢ ᱨᱮᱱᱟᱜ ᱡᱟᱦᱟᱱᱟᱜ ᱠᱟᱹᱢᱤ ᱨᱮᱭᱟᱜ ᱡᱟᱹᱨᱩᱲ ᱵᱟᱹᱱᱩᱜᱼᱟ᱾ ᱮᱠᱮᱱ ᱯᱟᱹᱛᱭᱟᱹᱜ ᱢᱮ ᱟᱨ ᱩᱱᱤ ᱫᱚ ᱵᱟᱧᱪᱟᱣ ᱢᱮᱭᱟ᱾ ᱟᱢ ᱛᱤᱦᱤᱧ ᱯᱟᱹᱛᱭᱟᱹᱣ ᱦᱚᱛᱮ ᱛᱮ ᱤᱥᱚᱨᱟᱜ ᱜᱷᱟᱨᱚᱸᱡᱽ ᱨᱮᱢ ᱥᱮᱞᱮᱫ ᱫᱟᱲᱮᱭᱟᱜᱼᱟ᱾ ᱟᱨ ᱤᱥᱚᱨ ᱫᱚ ᱚᱱᱟ ᱜᱮ ᱠᱷᱚᱡᱚᱜ ᱠᱟᱱᱟ᱾ ᱟᱫᱚ ᱡᱤᱥᱩ ᱫᱚ ᱱᱚᱣᱟ ᱫᱷᱟᱹᱨᱛᱤ ᱨᱮ ᱛᱤᱨᱮ ᱥᱤᱠᱷᱱᱟᱹᱛ ᱮᱢ ᱠᱮᱫ, ᱵᱟᱧᱪᱟᱣ ᱨᱮᱭᱟᱜ ᱱᱟᱣᱟ ᱡᱚᱱᱚᱢ ᱵᱟᱵᱚᱫ ᱛᱮ ᱥᱤᱠᱷᱱᱟᱹᱛ ᱮ ᱮᱢ ᱠᱮᱫᱟ᱾ ᱟᱨ ᱚᱱᱟ ᱥᱤᱠᱷᱱᱟᱹᱛ ᱫᱚ ᱟᱵᱚ ᱢᱚᱡᱽ ᱛᱮ, ᱟᱹᱰᱤ ᱵᱮᱥ ᱛᱮ ᱵᱟᱰᱟᱭ ᱡᱟᱹᱨᱩᱲ ᱠᱟᱱ ᱛᱟᱵᱚᱱᱟ᱾ ᱤᱥᱚᱨ ᱟᱵᱚᱭ ᱜᱚᱲᱚ ᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱤᱥᱚᱨ ᱥᱟᱢᱟᱝ ᱨᱮ ᱟᱯᱱᱟᱨᱟᱜ ᱡᱤᱭᱚᱱ ᱵᱚᱱ ᱮᱢᱚᱜᱼᱟ᱾ ᱫᱮᱞᱟ ᱵᱚᱱ ᱠᱚᱭᱟ᱾ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ, ᱟᱢᱟᱜ ᱟᱥᱟᱢᱵᱷᱮᱲ ᱧᱩᱛᱩᱢ ᱛᱮ ᱥᱮᱨᱢᱟ ᱵᱟᱵᱟ, ᱟᱢ ᱴᱷᱮᱱ ᱞᱮ ᱦᱮᱡ ᱠᱟᱱᱟ᱾ ᱟᱞᱮᱭᱟᱜ ᱦᱩᱫᱤᱥ ᱵᱩᱸᱫᱤᱥ ᱠᱚ ᱟᱢ ᱟᱹᱰᱤ ᱵᱮᱥ ᱛᱮᱢ ᱵᱟᱰᱟᱭᱟ᱾ ᱟᱞᱮ ᱫᱚ ᱠᱟᱹᱭ ᱦᱚᱲ ᱠᱟᱱᱟᱞᱮ, ᱟᱢ ᱠᱷᱚᱡ ᱫᱚ ᱟᱹᱰᱤ ᱥᱟᱺᱜᱤᱧ ᱛᱮᱞᱮ ᱪᱟᱞᱟᱣ ᱠᱟᱱᱟ᱾ ᱟᱨ ᱟᱢ ᱴᱷᱮᱱ ᱞᱮ ᱟᱨᱚᱡᱚᱜ ᱠᱟᱱᱟ, ᱟᱞᱮᱭᱟᱜ ᱠᱟᱹᱭ ᱜᱷᱟᱹᱴ ᱠᱚ ᱤᱠᱟᱹ ᱠᱟᱛᱟᱞᱮᱢ᱾ ᱜᱚᱲᱚ ᱟᱞᱮ ᱢᱮ ᱯᱨᱚᱵᱷᱩ, ᱟᱢ ᱨᱮᱱ ᱜᱤᱫᱽᱨᱟᱹ ᱡᱮᱢᱚᱱ ᱞᱮ ᱦᱩᱭᱩᱜ, ᱯᱨᱚᱵᱷᱩ, ᱚᱱᱟ ᱞᱟᱹᱜᱤᱫ ᱛᱮ ᱜᱚᱲᱚ ᱟᱞᱮ ᱢᱮ᱾ ᱚᱠᱚᱭ ᱛᱮᱦᱮᱧ ᱟᱠᱚᱣᱟᱜ ᱠᱟᱹᱭ ᱠᱷᱚᱡ ᱠᱚ ᱠᱟᱥᱛᱟᱜ ᱠᱟᱱ, ᱩᱱᱠᱩ ᱡᱟᱭᱡᱩᱜᱽ ᱡᱤᱭᱚᱱ ᱮᱢᱟᱣ ᱠᱚ᱾ ᱟᱨ ᱚᱠᱚᱭ ᱵᱟᱧᱪᱟᱣ ᱠᱚ ᱧᱟᱢ ᱟᱠᱟᱫ, ᱫᱤᱱᱟᱹᱢ ᱦᱤᱞᱳᱜ ᱯᱨᱚᱵᱷᱩ ᱟᱢᱟᱜ ᱰᱟᱦᱟᱨ ᱨᱮ, ᱫᱷᱚᱨᱚᱢ ᱨᱮᱱᱟᱜ ᱰᱟᱦᱟᱨ ᱨᱮ, ᱥᱚᱱᱚᱛ ᱡᱤᱭᱚᱱ ᱨᱮᱭᱟᱜ ᱰᱟᱦᱟᱨ ᱨᱮ, ᱯᱨᱚᱵᱷᱩ, ᱱᱚᱣᱟ ᱫᱷᱟᱹᱨᱛᱤ ᱴᱩᱰᱟᱹᱝ ᱨᱮ ᱫᱤᱱᱟᱹᱢ ᱦᱤᱞᱳᱜ ᱟᱢᱟᱜ ᱠᱟᱛᱷᱟ ᱦᱚᱛᱮ ᱛᱮ, ᱟᱢᱟᱜ ᱠᱟᱛᱷᱟ ᱨᱮᱭᱟᱜ ᱟᱹᱭᱩᱨ ᱨᱮ ᱠᱚ ᱛᱟᱲᱟᱢ ᱤᱫᱤ ᱫᱟᱲᱮᱭᱟᱜ, ᱚᱱᱟ ᱞᱟᱹᱜᱤᱫ ᱛᱮᱧ ᱠᱚᱭᱮᱜ ᱠᱟᱱᱟ᱾ ᱯᱨᱚᱵᱷᱩ, ᱟᱞᱮ ᱫᱚ ᱵᱟᱹᱯᱩᱲᱤᱡ ᱜᱤᱫᱽᱨᱟᱹ ᱠᱟᱱᱟᱞᱮ᱾ ᱜᱚᱲᱚ ᱟᱞᱮ ᱢᱮ ᱟᱨ ᱟᱢᱟᱜ ᱦᱟᱦᱟᱲᱟ ᱠᱟᱹᱢᱤ ᱟᱞᱮᱭᱟᱜ ᱡᱤᱭᱚᱱ ᱨᱮ ᱵᱟᱰᱟᱭ ᱦᱚᱪᱚ ᱞᱮᱢ᱾ ᱟᱢᱟᱜ ᱥᱤᱠᱷᱱᱟᱹᱛ ᱫᱚ ᱟᱹᱰᱤ ᱫᱟᱢᱟᱱᱟᱜ ᱠᱟᱱᱟ᱾ ᱯᱨᱚᱵᱷᱩ, ᱚᱱᱟ ᱥᱤᱠᱷᱱᱟᱹᱛ ᱨᱮᱭᱟᱜ ᱠᱟᱛᱷᱟ ᱛᱮ ᱟᱞᱮ ᱵᱷᱚᱨ ᱟᱞᱮ᱾ ᱱᱤᱭᱟᱹ ᱦᱩᱰᱤᱧ ᱠᱚᱭ ᱡᱚᱝ ᱥᱮᱞᱮᱫ ᱛᱮ ᱟᱞᱮ ᱡᱚᱛᱚ ᱦᱚᱲ ᱟᱢ ᱥᱟᱢᱟᱝ ᱨᱮ ᱟᱯᱱᱟᱨᱟᱜ ᱡᱤᱭᱚᱱ ᱞᱮ ᱟᱹᱜᱩᱭᱮᱫ ᱠᱟᱱᱟ᱾ ᱟᱛᱟᱝ ᱢᱮ᱾ ᱱᱤᱭᱟᱹ ᱠᱚᱭ ᱡᱚᱝ ᱤᱧᱤᱧ ᱠᱚᱭᱮᱫ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱠᱟᱫ ᱢᱮ᱾ ᱟᱢᱮᱱ᱾ ᱟᱹᱰᱤ ᱟᱭᱢᱟ ᱥᱟᱨᱦᱟᱣ, ᱟᱯᱮ ᱯᱮ ᱱᱚᱰᱮ ᱯᱮ ᱛᱟᱦᱮᱸᱭᱮᱱᱟ, ᱟᱸᱡᱚᱢ ᱠᱮᱫᱟ ᱯᱮ᱾ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱟᱨ ᱢᱤᱫ ᱫᱷᱟᱣ ᱡᱤᱥᱩ ᱢᱟᱨᱟᱝ, ᱡᱤᱥᱩ ᱡᱚᱦᱟᱨ, ᱡᱚᱭ ᱢᱟᱥᱤ ᱠᱤ᱾ ᱛᱮᱦᱮᱧ ᱢᱟᱱᱣᱟ ᱠᱚᱣᱟᱜ ᱫᱚᱥᱟ ᱫᱚ ᱩᱱᱤ ᱟᱫ ᱟᱠᱟᱱ ᱵᱷᱤᱰᱤ ᱞᱮᱠᱟᱜᱮ᱾ ᱢᱮᱱᱠᱷᱟᱱ ᱤᱥᱚᱨ ᱵᱟᱵᱟ ᱫᱚ ᱟᱵᱚ ᱵᱟᱭ ᱟᱲᱟᱜ ᱜᱤᱰᱤ ᱞᱮᱫ ᱵᱚᱱᱟ᱾ ᱟᱵᱚ ᱥᱮᱸᱫᱽᱨᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮᱭᱮ ᱦᱮᱡ ᱮᱱᱟ᱾ ᱡᱤᱥᱩᱭ ᱢᱮᱱᱮᱫ ᱠᱟᱱᱟ ᱡᱮ ᱵᱷᱟᱜᱮ ᱜᱩᱯᱤᱭᱤᱡ ᱫᱚᱧ ᱤᱧ ᱠᱟᱱ ᱜᱮᱭᱟ᱾ ᱡᱤᱥᱩ ᱠᱟᱱᱟ ᱦᱳ, ᱵᱷᱟᱜᱮ ᱜᱩᱯᱤᱭᱤᱡ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩ ᱨᱮᱭᱮ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤᱜᱮᱭᱮ ᱧᱟᱢᱟ᱾ ᱡᱟᱦᱟᱸᱭ ᱜᱮ ᱡᱤᱥᱩ ᱨᱮᱭᱮ ᱯᱟᱹᱛᱭᱟᱹᱣ, ᱡᱤᱭᱚᱱ ᱨᱮ ᱢᱟᱨᱥᱟᱞ ᱩᱱᱤᱜᱮᱭᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱤᱥᱩᱭ ᱢᱮᱱᱮᱫ ᱠᱟᱱ, ᱡᱤᱭᱚᱱ ᱯᱤᱴᱷᱟᱹᱧ ᱤᱧ ᱠᱟᱱᱟ᱾ ᱡᱟᱦᱟᱸᱭ ᱜᱮ ᱱᱚᱣᱟ ᱯᱤᱴᱷᱟᱹ ᱡᱚᱢᱟᱭ, ᱡᱤᱭᱚᱱ ᱨᱮ ᱟᱨ ᱫᱚ ᱵᱟᱝᱜᱮ ᱨᱮᱸᱜᱮᱡᱮ᱾ ᱡᱟᱦᱟᱸᱭ ᱜᱮ ᱱᱚᱣᱟ ᱯᱤᱴᱷᱟᱹᱭ ᱡᱚᱢᱟᱭ, ᱡᱤᱭᱚᱱ ᱨᱮ ᱟᱨ ᱫᱚ ᱵᱟᱝᱜᱮ ᱨᱮᱸᱜᱮᱡᱮ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱩᱱᱤ ᱟᱹᱭᱩᱨ ᱨᱩᱣᱟᱹᱲᱮ᱾ ᱡᱤᱥᱩᱭ ᱢᱮᱱᱮᱫ ᱠᱟᱱ, ᱡᱤᱭᱚᱱ ᱨᱮᱱ ᱰᱟᱦᱟᱨ ᱤᱧ ᱠᱟᱹᱱᱟᱹᱧ᱾ ᱡᱟᱦᱟᱸᱭ ᱜᱮ ᱚᱱᱟ ᱨᱮᱭᱮ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭᱮ ᱧᱟᱢᱟ᱾ ᱡᱟᱦᱟᱸᱭ ᱜᱮ ᱚᱱᱟ ᱨᱮᱭᱮ ᱛᱟᱲᱟᱢᱟ, ᱡᱤᱭᱚᱱ ᱨᱮ ᱛᱟᱹᱠᱤᱡ ᱵᱟᱝᱜᱮᱭᱮ ᱧᱟᱢᱟ᱾ ᱵᱷᱟᱜᱮ ᱜᱩᱯᱤ ᱫᱚ ᱡᱤᱥᱩ ᱠᱟᱱᱟ ᱦᱳ, ᱵᱷᱟᱜᱮ ᱜᱩᱯᱤ ᱫᱚ ᱡᱤᱥᱩ ᱠᱟᱱᱟ ᱦᱳ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ, ᱦᱟᱭ ᱨᱮ᱾ ᱵᱷᱤᱰᱤ ᱡᱩᱫᱤ ᱟᱫ ᱮᱱ, ᱡᱤᱥᱩ ᱱᱮ ᱟᱹᱭᱩᱨ ᱨᱩᱣᱟᱹᱲᱮ᱾